ᱥᱟᱱᱛᱟᱲ ᱫᱚ ᱟᱞᱚᱢ ᱞᱟᱹᱭᱚᱜᱼᱟ, ᱪᱮᱫᱟᱜ ᱥᱮ ᱟᱯᱮ ᱢᱟ ᱞᱟᱹᱭ ᱜᱮᱥᱮ ᱥᱟᱱᱛᱟᱲ ᱯᱮ ᱞᱟᱹᱭ ᱵᱟᱲᱟᱜ ᱠᱟᱱᱟ ᱜᱚᱴᱟ᱾ ᱟᱨ ᱡᱟᱦᱟᱸ ᱵᱮᱝᱠᱤᱝ ᱯᱷᱚᱨᱚᱢ ᱠᱚᱨᱮ ᱢᱟ ᱟᱯᱮ ᱢᱟ ᱨᱤᱞᱤᱡᱚᱱ ᱨᱮᱢᱟ ᱠᱷᱨᱤᱥᱪᱟᱱ ᱨᱮᱜᱮ ᱯᱮ ᱴᱤᱠᱮᱜᱼᱟ ᱵᱳᱫᱷᱚᱭ᱾ ᱮᱱᱠᱷᱟᱱ ᱫᱚ ᱢᱟᱞᱚᱴᱚᱜ ᱠᱟᱱ ᱫᱚᱠᱚ ᱥᱟᱱᱛᱟᱲ᱾ ᱛᱟᱭᱚᱢ ᱫᱚ ᱱᱚᱜᱼᱚ ᱱᱚᱝᱠᱟᱜᱼᱟ, ᱟᱢ ᱡᱮ ᱡᱟᱦᱟᱸ ᱞᱮᱠᱟ ᱠᱷᱨᱤᱥᱪᱟᱱ ᱫᱷᱚᱨᱚᱢᱮᱢ ᱢᱟᱱᱟᱣᱮᱫᱼᱟ ᱥᱮ, ᱟᱨ ᱥᱟᱱᱛᱟᱲ ᱮᱢ ᱞᱟᱹᱭᱩᱜ ᱠᱟᱱᱟ, ᱛᱟᱭᱚᱢ ᱫᱚ ᱱᱚᱝᱠᱟᱜᱼᱟ, ᱡᱚᱛᱚ ᱦᱚᱲ ᱢᱟᱱᱮ ᱫᱷᱚᱨᱚᱢ ᱫᱚ ᱟᱞᱟᱫᱟ ᱟᱞᱟᱫᱟ ᱠᱚ ᱢᱟᱱᱟᱣᱟ, ᱠᱷᱟᱹᱞᱤ ᱧᱩᱛᱩᱢ ᱢᱟᱛᱨᱚ ᱨᱤᱱ ᱥᱟᱱᱛᱟᱲ ᱠᱚ ᱛᱟᱦᱮᱱᱟ᱾ ᱱᱟ ᱠᱟᱜᱚᱡᱽ ᱨᱮ, ᱱᱟ ᱡᱟᱦᱟᱸ ᱨᱮ, ᱱᱟ ᱤᱛᱤᱦᱟᱥ ᱨᱮ ᱥᱟᱱᱛᱟᱲ ᱠᱚ ᱛᱟᱦᱮᱱᱟ᱾ ᱵᱩᱡᱷᱟᱹᱣ? ᱥᱟᱱᱛᱟᱲ ᱫᱚᱠᱚ ᱪᱟᱵᱟ ᱩᱛᱟᱹᱨᱚᱜᱼᱟ᱾ ᱟᱫᱚ ᱛᱟᱭᱚᱢ ᱵᱤᱫᱟᱹᱞ ᱯᱮ ᱞᱟᱹᱭᱟ ᱡᱮ ᱵᱟᱝᱟ, ᱟᱞᱮᱨᱤᱱ ᱯᱩᱨᱵᱚᱡᱽ ᱠᱚᱫᱚ ᱠᱷᱟᱹᱴᱤ ᱥᱟᱱᱛᱟᱲ ᱠᱟᱱ ᱛᱟᱦᱮᱱ ᱠᱚ᱾ ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱭ ᱱᱟᱯᱟᱭ ᱜᱮ ᱢᱮᱱᱟᱜ ᱟᱠᱟᱫ ᱯᱮᱭᱟ᱾ ᱛᱚ ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱟᱨ ᱱᱚᱣᱟ ᱨᱮᱫᱚ ᱵᱚᱱ ᱠᱟᱛᱷᱟᱜᱼᱟ, ᱱᱚᱣᱟ ᱡᱟᱦᱟᱸ ᱯᱮ ᱧᱮᱞ ᱫᱟᱲᱮᱭᱟᱜ ᱠᱟᱱᱟ ᱱᱚᱣᱟ ᱛᱷᱟᱢᱵᱱᱮᱞ, ᱛᱚ ᱱᱚᱣᱟ ᱵᱟᱨᱮᱛᱮ ᱢᱤᱫᱴᱤᱡ ᱠᱚᱲᱟ ᱵᱷᱤᱰᱤᱭᱳ ᱵᱮᱱᱟᱣ ᱞᱮᱫ ᱛᱟᱦᱮᱱ, ᱟᱨ ᱩᱱᱤ ᱤᱫᱤ ᱠᱟᱛᱮ ᱤᱧᱤᱧ ᱞᱟᱹᱭ ᱦᱚᱪᱚ ᱞᱮᱫ ᱛᱟᱦᱮᱱ ᱠᱤᱪᱷᱩ ᱜᱟᱱ ᱠᱟᱛᱷᱟ᱾ ᱛᱚ ᱩᱱᱤ ᱚᱱᱟ ᱨᱮᱱᱟᱜ ᱨᱤᱯᱞᱟᱭ ᱮᱢ ᱠᱟᱣᱫᱤᱧᱟᱭ ᱟᱨ ᱢᱮᱱ ᱦᱚᱪᱚᱭᱮᱫᱼᱟ ᱡᱮ ᱵᱟᱝᱟ, ᱟᱢ ᱵᱚᱦᱚᱜ ᱨᱮᱫᱚ ᱜᱩᱨᱤᱡ ᱢᱮᱱᱟᱜ ᱟᱠᱟᱫ ᱛᱟᱢᱟ ᱥᱮ ᱵᱩᱫᱽᱫᱷᱤ ᱢᱮᱱᱟᱜ ᱟᱠᱟᱫ ᱛᱟᱢᱟ, ᱵᱷᱟᱹᱜᱤ ᱴᱷᱤᱠ ᱢᱟᱲᱟᱝ ᱴᱷᱤᱠᱟᱹ ᱞᱮᱢ, ᱤᱱᱟᱹ ᱯᱚᱨᱮ ᱵᱷᱤᱰᱤᱭᱳ ᱵᱮᱱᱟᱣ ᱢᱮ᱾ ᱛᱚ ᱪᱚᱞᱚ ᱴᱷᱤᱠ ᱜᱮᱭᱟ, ᱩᱱᱤ ᱠᱚᱲᱟ ᱤᱫᱤ ᱠᱟᱛᱮ ᱜᱮ ᱵᱷᱤᱰᱤᱭᱳ ᱵᱚᱱ ᱵᱮᱱᱟᱣᱟ ᱛᱮᱦᱮᱧ ᱫᱚ᱾ ᱟᱨ ᱟᱡ ᱡᱟᱦᱟᱸᱭ ᱞᱟᱹᱭ ᱦᱚᱪᱚᱭᱮᱫᱼᱟ, ᱛᱚ ᱚᱱᱟ ᱡᱤᱱᱤᱥ ᱨᱮᱱᱟᱜ ᱟᱡ ᱛᱮᱞᱟ ᱵᱚᱱ ᱮᱢᱟᱭᱟ, ᱯᱞᱟᱥ ᱟᱡ ᱴᱷᱮᱱ ᱠᱤᱪᱷᱩ ᱜᱟᱱ ᱠᱩᱠᱞᱤ ᱵᱚᱱ ᱫᱚᱦᱚᱭᱟ᱾ ᱚᱱᱟ ᱨᱮᱜᱮᱧ ᱞᱟᱹᱭᱟ ᱡᱮ ᱵᱟᱝᱟ, ᱚᱱᱟ ᱡᱤᱱᱤᱥ ᱨᱮᱱᱟᱜ ᱢᱟᱱᱮ ᱟᱢ ᱫᱚ ᱥᱚᱴᱷᱤᱠ ᱫᱷᱟᱨᱟ ᱜᱮ ᱮᱱᱥᱟᱨ ᱮᱢ ᱢᱮ, ᱟᱨ ᱡᱟᱦᱟᱸ ᱮᱱᱥᱟᱨ ᱵᱮᱱᱟᱜᱼᱟ ᱚᱱᱟ ᱜᱮ ᱮᱱᱥᱟᱨ ᱮᱢ ᱢᱮ ᱥᱚᱴᱷᱤᱠ ᱩᱛᱟᱹᱨ ᱜᱮ, ᱡᱮ ᱱᱚᱰᱮᱱᱟᱜ ᱠᱟᱛᱷᱟ ᱦᱟᱸᱰᱮ ᱢᱮᱥᱟ ᱠᱟᱛᱮ ᱫᱚ ᱟᱞᱚᱢ ᱞᱟᱹᱭᱟ᱾ ᱛᱚ ᱪᱚᱞᱚ ᱛᱟᱦᱞᱮ ᱵᱷᱤᱰᱤᱭᱳ ᱵᱚᱱ ᱠᱚᱱᱴᱤᱱᱤᱭᱩ ᱞᱮᱜᱮ᱾ ᱟᱯᱮ ᱞᱮᱠᱟᱱ ᱠᱷᱨᱤᱥᱪᱟᱱ ᱠᱚ ᱵᱤᱨᱳᱫᱷᱮᱫ ᱠᱚᱣᱟ, ᱡᱟᱦᱟᱸᱭ ᱫᱚ ᱥᱟᱱᱛᱟᱲ ᱨᱮ ᱛᱟᱦᱮᱸ ᱠᱟᱛᱮ ᱮᱴᱟᱜᱟᱜ ᱨᱮᱠᱚ ᱪᱟᱞᱟᱣ ᱠᱟᱱᱟ ᱟᱨ ᱠᱚ ᱱᱤᱛᱚᱜ ᱥᱟᱱᱛᱟᱲ ᱜᱮᱠᱚ ᱞᱟᱹᱭᱩᱜ ᱠᱟᱱᱟ, ᱚᱱᱮ ᱚᱱᱠᱟᱱ ᱠᱷᱨᱤᱥᱪᱟᱱᱟᱜ ᱡᱮ ᱴᱮᱜᱽ ᱟᱞᱚᱯᱮ ᱦᱟᱛᱟᱣ ᱫᱚᱦᱚᱭᱟ᱾ ᱢᱮᱱᱫᱟ ᱡᱮ ᱫᱷᱚᱨᱚᱢ ᱫᱚ ᱵᱟᱞᱮ ᱵᱤᱨᱩᱫᱷᱫᱟ, ᱡᱮ ᱥᱟᱱᱛᱟᱲ ᱠᱷᱚᱡ ᱠᱷᱨᱤᱥᱴᱟᱱ ᱠᱚ ᱪᱟᱞᱟᱣ ᱠᱟᱱ, ᱩᱱᱠᱩ ᱞᱮ ᱵᱤᱨᱩᱫᱷ ᱠᱚ ᱠᱟᱱᱟ, ᱚᱠᱚᱭ ᱫᱚ ᱠᱷᱨᱤᱥᱴᱟᱱ ᱦᱩᱭ ᱠᱟᱛᱮ ᱦᱚᱸ ᱥᱟᱱᱛᱟᱲ ᱠᱚ ᱞᱟᱹᱭᱩᱜ ᱠᱟᱱ᱾ ᱛᱚ ᱱᱚᱰᱮ ᱟᱢ ᱵᱟᱢ ᱵᱩᱡᱷᱟᱹᱣ ᱧᱟᱢ ᱫᱟᱲᱮᱭᱟᱜ ᱠᱟᱱᱟ, ᱟᱢᱟᱜ ᱵᱚᱦᱚᱜ ᱨᱮᱫᱚ ᱯᱟᱥᱮᱡ ᱠᱩᱪ ᱫᱤᱢᱟᱜᱽ ᱵᱟᱝ ᱫᱚ ᱵᱟᱹᱱᱩᱜ᱾ ᱛᱚ ᱱᱚᱰᱮ ᱫᱚ ᱱᱚᱣᱟ ᱠᱟᱛᱷᱟ ᱦᱩᱭᱩᱜ ᱠᱟᱱᱟ, ᱱᱚᱰᱮ ᱫᱚ ᱢᱤᱫᱴᱮᱱ ᱡᱟᱹᱛ ᱨᱮᱭᱟᱜ ᱪᱟᱞᱟᱜ ᱠᱟᱱᱟ᱾ ᱡᱟᱹᱛ ᱨᱮᱭᱟᱜ ᱡᱟᱦᱟᱸ ᱛᱤᱱᱟᱹᱜ ᱫᱷᱚᱨᱚᱢ ᱫᱚ ᱠᱷᱨᱤᱥᱴᱟᱱ ᱨᱮ ᱦᱩᱭ ᱟᱠᱟᱱ, ᱛᱚ ᱚᱸᱰᱮ ᱫᱚ ᱡᱟᱹᱛ ᱨᱮᱭᱟᱜ ᱪᱟᱞᱟᱜ ᱠᱟᱱᱟ, ᱡᱮ ᱡᱟᱹᱛ ᱫᱚ ᱥᱟᱱᱛᱟᱲ ᱠᱟᱱᱟᱭ᱾ ᱛᱚ ᱡᱚᱵ ᱛᱚᱠ ᱩᱱᱤᱭᱟᱜ ᱯᱟᱹᱨᱤᱥ ᱛᱟᱦᱮᱱᱟ, ᱛᱚ ᱩᱱᱤ ᱫᱚ ᱥᱟᱱᱛᱟᱲ ᱜᱮ ᱛᱟᱦᱮᱱᱟ᱾ ᱛᱚ ᱡᱚᱵ ᱩᱱᱤᱭᱟᱜ ᱯᱟᱹᱨᱤᱥ ᱡᱩᱫᱤ ᱵᱟᱝ ᱛᱟᱦᱮᱱ ᱠᱷᱟᱡ, ᱢᱩᱨᱢᱩ, ᱴᱩᱰᱩ ᱟᱨ ᱚᱱᱠᱟ ᱮᱢᱟᱱ ᱛᱮᱭᱟᱜ ᱠᱚ ᱢᱮᱱᱟᱜᱼᱟ, ᱟᱭᱢᱟ ᱯᱟᱹᱨᱤᱥ, ᱚᱱᱟ ᱠᱚ ᱡᱩᱫᱤ ᱩᱱᱤᱭᱟᱜ ᱵᱟᱝ ᱛᱟᱦᱮᱱ ᱠᱷᱟᱡ ᱩᱱᱤᱭᱟᱜ ᱧᱩᱛᱩᱢ ᱨᱮ, ᱛᱚᱵᱮ ᱩᱱᱤ ᱫᱚ ᱥᱟᱱᱛᱟᱲ ᱜᱮ ᱵᱟᱝ ᱠᱟᱱᱟ᱾ ᱛᱚ ᱟᱢ ᱯᱟᱥᱮᱡ ᱵᱟᱢ ᱵᱩᱡᱷᱟᱹᱣ ᱧᱟᱢ ᱮᱫᱟ, ᱫᱷᱚᱨᱚᱢ ᱨᱮᱫᱚ ᱡᱟᱹᱛ ᱫᱚ ᱵᱟᱹᱱᱩᱜᱼᱟ, ᱢᱤᱫᱴᱮᱱ ᱵᱩᱡᱷᱟᱹᱣ ᱧᱟᱢ ᱢᱮ, ᱫᱷᱚᱨᱚᱢ ᱨᱮᱫᱚ ᱵᱟᱹᱱᱩᱜᱼᱟ, ᱥᱟᱨᱱᱟ ᱨᱮᱦᱚᱸ ᱵᱟᱹᱱᱩᱜᱼᱟ, ᱥᱟᱹᱨᱤ ᱫᱷᱚᱨᱚᱢ ᱨᱮᱦᱚᱸ ᱵᱟᱹᱱᱩᱜᱼᱟ, ᱠᱷᱨᱤᱥᱴᱟᱱ ᱨᱮᱦᱚᱸ ᱵᱟᱹᱱᱩᱜᱼᱟ, ᱚᱱᱟ ᱫᱚ ᱢᱤᱫᱴᱮᱱ ᱫᱷᱚᱨᱚᱢ ᱠᱟᱱᱟ᱾ ᱟᱨ ᱡᱟᱹᱛ ᱫᱚ ᱫᱤᱥᱟᱹᱭ ᱢᱮ, ᱢᱤᱫᱴᱮᱱ ᱯᱟᱹᱨᱤᱥ ᱨᱮ ᱢᱮᱱᱟᱜᱼᱟ, ᱥᱮ ᱢᱤᱫᱴᱮᱱ ᱥᱟᱱᱛᱟᱲ ᱠᱟᱱᱟ, ᱡᱟᱹᱛ ᱫᱚ ᱢᱤᱫᱴᱮᱱ ᱥᱟᱱᱛᱟᱲ ᱫᱚ ᱡᱟᱹᱛ ᱠᱚ ᱢᱮᱛᱟᱜᱼᱟ᱾ ᱟᱨ ᱚᱱᱟ ᱡᱟᱹᱛ ᱨᱮᱫᱚ ᱟᱵᱚ ᱥᱟᱨᱱᱟ ᱫᱷᱚᱨᱚᱢ ᱵᱟᱝ ᱫᱚ ᱥᱟᱹᱨᱤ ᱫᱷᱚᱨᱚᱢ ᱵᱟᱝ ᱫᱚ ᱠᱷᱨᱤᱥᱴᱟᱱ ᱫᱷᱚᱨᱚᱢ ᱨᱮ ᱡᱚᱛᱚ ᱦᱚᱲ ᱵᱚᱱ ᱢᱮᱱᱟᱜ ᱵᱚᱱᱟ᱾ ᱚᱱᱟ ᱥᱟᱱᱛᱟᱲ ᱨᱮᱫᱚ ᱡᱟᱦᱟᱸᱢ ᱠᱷᱨᱤᱥᱴᱟᱱ ᱥᱮ ᱥᱟᱹᱨᱤ ᱫᱷᱚᱨᱚᱢ ᱮᱱ, ᱟᱢ ᱫᱚᱢ ᱥᱟᱱᱛᱟᱲ ᱠᱟᱱ ᱜᱮᱭᱟ᱾ ᱱᱚᱣᱟ ᱢᱚᱡᱽ ᱛᱮ ᱟᱢ ᱵᱩᱡᱽ ᱞᱮᱢ, ᱩᱥᱠᱮ ᱵᱟᱫ ᱵᱷᱤᱰᱤᱭᱳ ᱵᱮᱱᱟᱣ ᱢᱮ᱾ ᱟᱸᱡᱚᱢ ᱠᱮᱫ ᱜᱮᱭᱟ ᱯᱮ ᱱᱩᱭ ᱠᱚᱲᱟᱴᱟᱜ ᱪᱮᱫ ᱮ ᱞᱟᱹᱭ ᱦᱚᱪᱚ ᱠᱮᱜᱼᱟ᱾ ᱱᱩᱭ ᱫᱚᱭ ᱢᱮᱱᱮᱫᱼᱟ ᱡᱮ ᱵᱟᱝᱟ, ᱡᱟᱦᱟᱸ ᱫᱷᱚᱨᱚᱢ ᱠᱟᱱᱟ, ᱠᱷᱨᱤᱥᱴᱟᱱ ᱫᱷᱚᱨᱚᱢ ᱥᱮ ᱥᱟᱨᱱᱟ ᱫᱷᱚᱨᱚᱢ ᱥᱮ ᱥᱟᱹᱨᱤ ᱫᱷᱚᱨᱚᱢ, ᱚᱱᱟ ᱫᱚ ᱫᱷᱚᱨᱚᱢ ᱠᱟᱱᱟ ᱟᱨ ᱥᱟᱱᱛᱟᱞ ᱫᱚ ᱢᱤᱫᱴᱤᱡ ᱡᱟᱹᱛ ᱠᱟᱱᱟ᱾ ᱛᱚ ᱚᱱᱟ ᱢᱟᱲᱟᱝ ᱵᱩᱡᱷᱟᱹᱣ ᱢᱮ, ᱤᱱᱟᱹ ᱯᱚᱨᱮ ᱵᱷᱤᱰᱤᱭᱳ ᱵᱮᱱᱟᱣ ᱢᱮ, ᱚᱱᱟ ᱠᱟᱛᱷᱟᱭ ᱢᱮᱱ ᱟᱠᱟᱫᱼᱟ᱾ ᱛᱚ ᱪᱚᱞᱚ ᱱᱩᱭᱟᱜ ᱱᱚᱣᱟ ᱨᱮᱱᱟᱜ ᱛᱮᱞᱟ ᱦᱚᱸᱵᱚᱱ ᱮᱢᱟ᱾ ᱛᱚ ᱤᱧ ᱫᱩᱧ ᱵᱩᱡᱷᱟᱹᱣ ᱠᱟᱜᱼᱟ, ᱵᱟᱹᱧ ᱵᱩᱡᱷᱟᱹᱣ ᱠᱟᱜᱼᱟ, ᱚᱱᱟ ᱫᱚ ᱟᱞᱟᱫᱟ ᱵᱮᱯᱟᱨ ᱠᱟᱱᱟ᱾ ᱛᱚ ᱟᱢ ᱢᱤᱫ ᱫᱷᱟᱣ ᱵᱩᱡᱷᱟᱹᱣ ᱞᱮᱢ᱾ ᱛᱚ ᱟᱢ ᱫᱚᱢ ᱵᱟᱲᱟᱭᱟ ᱥᱮ ᱵᱟᱢ ᱵᱟᱲᱟᱭᱟ, 1855 ᱨᱮ ᱡᱚᱠᱷᱚᱱ, ᱢᱟᱱᱮ, ᱡᱚᱠᱷᱚᱱ ᱟᱵᱚ ᱥᱟᱱᱛᱟᱲ ᱠᱚ ᱫᱟᱨᱟᱭ ᱛᱮ ᱵᱨᱤᱴᱤᱥ ᱥᱚᱨᱠᱟᱨ ᱵᱤᱨᱳᱫᱷ ᱨᱮ ᱢᱤᱫᱴᱤᱡ ᱞᱟᱹᱲᱦᱟᱹᱭ ᱦᱩᱭ ᱞᱮᱱᱟ, ᱡᱟᱦᱟᱸ ᱫᱚ ᱟᱵᱚ ᱦᱩᱞ ᱢᱟᱦᱟ ᱢᱮᱱᱛᱮ ᱵᱚᱱ ᱵᱟᱲᱟᱭᱟ, ᱥᱮ ᱦᱩᱞ ᱢᱟᱦᱟ ᱢᱮᱱᱛᱮ ᱵᱚᱱ ᱵᱟᱲᱟᱭᱟ᱾ ᱚᱱᱟ ᱦᱩᱞ ᱢᱟᱦᱟ ᱨᱮ ᱡᱚᱠᱷᱚᱱ ᱵᱨᱤᱴᱤᱥ ᱥᱚᱨᱠᱟᱨᱮ ᱴᱷᱤᱠᱟᱹ ᱧᱟᱢ ᱠᱮᱜᱼᱟ ᱡᱮ ᱵᱟᱝᱟ, ᱤᱧ ᱫᱚ, ᱡᱮ ᱵᱟᱝᱟ, ᱱᱩᱠᱩ ᱥᱟᱱᱛᱟᱲ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱱᱩᱠᱩ ᱥᱟᱞᱟᱜ ᱫᱚ ᱵᱟᱭ ᱫᱟᱲᱮᱭᱟ, ᱛᱚ ᱩᱱᱠᱩ ᱫᱚ ᱢᱤᱫᱴᱤᱡ ᱟᱞᱟᱜᱽ ᱛᱮ ᱚᱫᱷᱤᱠᱟᱨᱮ ᱮᱢᱟᱦᱟᱫ ᱠᱚᱣᱟ ᱡᱮ ᱵᱟᱝᱟ, 1871 ᱨᱮ, 1871 ᱨᱮ ᱩᱱᱤ ᱢᱤᱫᱴᱤᱡ ᱟᱞᱟᱜᱽ ᱛᱮ ᱚᱫᱷᱤᱠᱟᱨᱮ ᱮᱢᱟᱦᱟᱫ ᱠᱚᱣᱟ᱾ ᱟᱨ ᱚᱱᱟ ᱚᱫᱷᱤᱠᱟᱨ ᱫᱚ ᱱᱚᱣᱟ ᱠᱟᱱ ᱛᱟᱠᱚ ᱛᱟᱦᱮᱱ, ᱟᱨ ᱩᱱᱠᱩ ᱫᱚ 1871 ᱠᱷᱚᱱᱟᱜ 1951 ᱫᱷᱟᱹᱵᱤᱡ ᱫᱚ ᱢᱩᱞ ᱱᱤᱵᱟᱥᱤ, ᱟᱹᱫᱤᱵᱟᱹᱥᱤ, ᱡᱤᱣᱵᱟᱫᱤ, ᱡᱚᱱᱡᱟᱛᱤᱭᱚ ᱟᱨ ᱚᱱᱩᱥᱩᱪᱤᱛ ᱡᱚᱱᱡᱟᱛᱤ ᱞᱮᱠᱟᱱ ᱫᱷᱚᱨᱚᱢᱮ ᱮᱢᱟᱦᱟᱫ ᱠᱚ ᱛᱟᱦᱮᱱ᱾ ᱚᱱᱩᱥᱩᱪᱤᱛ ᱡᱚᱱᱡᱟᱛᱤ ᱞᱮᱠᱟᱱ ᱫᱷᱚᱨᱚᱢ ᱢᱟᱱᱮᱢ ᱴᱷᱤᱠᱟᱹᱭᱮᱫᱼᱟ, ᱟᱡᱟᱜ ᱟᱫᱷᱟᱨ ᱛᱮ ᱢᱟᱱᱮ ᱚᱱᱟ ᱫᱷᱚᱨᱚᱢᱮ ᱮᱢᱟᱦᱟᱫ ᱠᱚ ᱛᱟᱦᱮᱱ, ᱡᱮ ᱵᱟᱝᱟ ᱥᱟᱱᱛᱟᱞ ᱥᱚᱢᱩᱦᱚ ᱡᱟᱦᱟᱸ ᱢᱮᱱᱟᱜ ᱟᱠᱟᱫ ᱠᱚᱣᱟ, ᱱᱩᱠᱩ ᱫᱚ ᱵᱚᱸᱜᱟ ᱵᱩᱨᱩ ᱵᱷᱮᱜᱟᱨ ᱜᱮᱛᱟ ᱠᱚᱣᱟ, ᱱᱩᱠᱩ ᱫᱚ ᱟᱠᱚᱣᱟᱜ ᱠᱟᱞᱪᱟᱨ ᱵᱷᱮᱜᱟᱨ ᱜᱮᱛᱟ ᱠᱚᱣᱟ, ᱱᱩᱠᱩ ᱫᱚ ᱨᱟᱦᱟᱱ ᱥᱟᱦᱟᱱ ᱵᱷᱮᱜᱟᱨ ᱜᱮᱛᱟ ᱠᱚᱣᱟ᱾ ᱚᱱᱟ ᱟᱫᱷᱟᱨ ᱛᱮ ᱩᱱᱠᱩ ᱢᱤᱫᱴᱤᱡ ᱚᱫᱷᱤᱠᱟᱨᱮ ᱮᱢᱟᱦᱟᱫ ᱠᱚ ᱛᱟᱦᱮᱱ, ᱟᱨ ᱚᱱᱟ ᱫᱚ ᱟᱡ ᱫᱷᱚᱨᱚᱢ ᱦᱤᱥᱟᱹᱵ ᱛᱮ ᱯᱟᱹᱨᱤᱛ ᱞᱟᱜ ᱛᱟᱦᱮᱱᱮ᱾ ᱡᱮ ᱚᱱᱩᱥᱩᱪᱤᱛ ᱡᱚᱱᱡᱟᱛᱤ ᱡᱟᱦᱟᱸ ᱟᱢ ST ᱢᱮᱱᱮᱜᱼᱟ ᱥᱮ, ᱚᱱᱟ ᱫᱚ ᱚᱱᱩᱥᱩᱪᱤᱛ ᱡᱚᱱᱡᱟᱛᱤ ᱫᱚ ᱫᱷᱚᱨᱚᱢ ᱦᱤᱥᱟᱹᱵ ᱛᱮ ᱯᱟᱹᱨᱤᱛ ᱞᱟᱜ ᱛᱟᱦᱮᱱᱮ ᱤᱝᱨᱮᱡᱽ ᱥᱚᱨᱠᱟᱨ᱾ ᱤᱝᱨᱮᱡᱽ ᱥᱚᱨᱠᱟᱨ ᱫᱷᱚᱨᱚᱢ ᱦᱤᱥᱟᱹᱵ ᱛᱮ ᱯᱟᱹᱨᱤᱛ ᱞᱟᱜ ᱛᱟᱦᱮᱱᱮ᱾ ᱱᱚᱣᱟ ᱢᱟ ᱦᱩᱭᱱᱟ 1871 ᱠᱷᱚᱱᱟᱜ 1951 ᱫᱷᱟᱹᱵᱤᱡ ᱨᱮᱱᱟᱜ ᱠᱟᱛᱷᱟ᱾ ᱛᱚ ᱱᱤᱛᱚᱜ ᱤᱧ ᱞᱟᱹᱭ ᱟᱢᱟ ᱟᱢ, ᱛᱚ 1961 ᱨᱮ ᱡᱟᱦᱟᱸ ᱵᱷᱟᱨᱚᱛ ᱨᱮ ᱡᱟᱦᱟᱸ ᱡᱚᱱᱜᱚᱬᱱᱟ ᱦᱩᱭ ᱞᱮᱱᱟ, ᱚᱱᱟ ᱡᱚᱱᱜᱚᱬᱱᱟ ᱨᱮᱫᱚ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ ᱱᱟᱦᱟᱜ, ᱥᱤᱰᱩᱞ ᱴᱨᱟᱭᱤᱵᱽ, ᱩᱱᱠᱩ ᱫᱚ ᱚᱱᱟᱨᱮ ᱟᱠᱚᱣᱟᱜ ᱢᱤᱫᱴᱤᱡ ᱟᱞᱟᱜᱽ ᱛᱮ ᱡᱟᱦᱟᱸ ᱢᱤᱫᱴᱤᱡ ᱫᱷᱚᱨᱚᱢ ᱨᱮᱱᱟᱜ ᱠᱳᱰ ᱛᱟᱦᱮᱸ ᱠᱟᱱᱟ, ᱥᱮ ᱟᱞᱟᱜᱽ ᱛᱮ ᱢᱤᱫᱴᱤᱡ ᱡᱟᱦᱟᱸ ᱤᱝᱨᱮᱡᱽ ᱴᱷᱮᱱ ᱠᱷᱚᱱ ᱠᱚ ᱧᱟᱢ ᱞᱮᱫ ᱛᱟᱦᱮᱸᱫ ᱟᱠᱚ ᱢᱤᱫᱴᱤᱡ, ᱛᱚ ᱚᱱᱟ ᱠᱚ ᱠᱷᱟᱨᱤᱡ ᱠᱮᱜᱼᱟ ᱠᱚ ᱚᱱᱟ ᱡᱚᱱᱜᱚᱱᱱᱟ ᱨᱮᱫᱚ᱾ ᱵᱟᱲᱟᱭᱟᱢ ᱵᱟᱢ ᱵᱟᱲᱟᱭᱟ, ᱥᱟᱱᱛᱟᱞ ᱫᱚ ᱢᱤᱫᱴᱤᱡ ᱢᱟᱱᱮ ᱥᱟᱢᱩᱦ, ᱱᱚᱝᱠᱟᱱ ᱥᱟᱢᱩᱦ ᱠᱟᱱᱟ ᱠᱚ, ᱡᱟᱦᱟᱸ ᱫᱚ ᱟᱠᱚᱣᱟᱜ ᱡᱚᱛᱚᱣᱟᱜ ᱟᱠᱚᱣᱟᱜ ᱵᱷᱮᱜᱟᱨ ᱢᱮᱱᱟᱜ ᱟᱠᱟᱫᱼᱟ᱾ ᱥᱟᱱᱛᱟᱲ ᱫᱚ ᱛᱚᱵᱮᱱᱟᱜ ᱩᱱᱤ ᱞᱮᱠᱷᱟᱜ ᱟᱭ, ᱡᱟᱦᱟᱸᱭ ᱫᱚ ᱥᱟᱱᱛᱟᱲ ᱨᱮ ᱛᱟᱦᱮᱸ ᱠᱟᱛᱮᱱ ᱚᱱᱟ ᱥᱟᱱᱛᱟᱲ ᱥᱟᱢᱩᱦ ᱨᱮᱱᱟᱜ ᱡᱟᱦᱟᱸ ᱠᱟᱞᱪᱟᱨ ᱢᱮᱱᱟᱜ ᱟᱠᱟᱫᱼᱟ, ᱥᱮ ᱡᱟᱦᱟᱸ ᱨᱤᱛᱤ ᱨᱮᱣᱟᱡᱽ, ᱥᱮ ᱡᱟᱦᱟᱸ ᱨᱟᱦᱟᱱ ᱥᱟᱦᱟᱱ, ᱛᱚ ᱦᱩᱭ ᱫᱟᱲᱮᱭᱟᱜᱼᱟ ᱱᱮᱛᱟᱨ ᱫᱚ ᱯᱷᱮᱥᱚᱱ ᱡᱩᱜᱽ ᱦᱤᱥᱟᱹᱵ ᱛᱮ ᱦᱚᱲᱟᱜ ᱦᱚᱨᱚᱜ ᱵᱟᱸᱫᱮ ᱵᱚᱫᱚᱞ ᱮᱢᱟᱱ ᱮᱱᱟ, ᱛᱚ ᱚᱱᱟ ᱢᱮᱱᱛᱮ ᱵᱚᱸᱜᱟ ᱵᱩᱨᱩ ᱢᱟ ᱵᱟᱠᱚ ᱵᱚᱫᱚᱞᱮᱫ ᱠᱚᱣᱟ᱾ ᱛᱚ ᱩᱱᱠᱩ ᱦᱚᱲ ᱥᱟᱱᱛᱟᱞ ᱨᱮᱫᱚ ᱠᱚ ᱞᱮᱠᱷᱟᱜᱼᱟ, ᱥᱮ ᱤᱝᱨᱮᱡᱽ ᱥᱚᱨᱠᱟᱨ ᱦᱤᱥᱟᱹᱵ ᱛᱮᱫᱚ ᱩᱱᱠᱩ ᱦᱚᱲ ᱜᱮ ᱥᱤᱰᱩᱞ ᱴᱨᱟᱭᱤᱵᱽ ᱥᱮ ST ᱢᱮᱱᱛᱮ ᱠᱚ ᱢᱮᱛᱟ ᱟᱠᱚ ᱠᱟᱱᱟ ᱠᱚ᱾ ᱟᱨ ᱩᱱ ᱥᱚᱢᱚᱭᱟᱜ ᱴᱟᱭᱤᱢ ᱨᱮᱫᱚ ᱥᱟᱱᱛᱟᱞ ᱫᱚ ᱢᱤᱫ ᱡᱟᱹᱛ ᱢᱮᱱᱛᱮ ᱫᱚ ᱵᱟᱝᱟ, ᱥᱟᱱᱛᱟᱞ ᱫᱚ ST ᱡᱟᱦᱟᱸ ᱠᱚ ᱢᱮᱱᱮᱜᱼᱟ, ᱚᱱᱟ ᱫᱚ ᱢᱤᱫᱴᱤᱡ ᱫᱷᱚᱨᱚᱢ ᱟᱫᱷᱟᱨ ᱛᱮᱠᱚ ᱮᱢᱟᱦᱟᱫ ᱠᱚ ᱛᱟᱦᱮᱱ᱾ ᱟᱨ ᱩᱱ ᱥᱚᱢᱚᱭ ᱫᱚ ᱡᱚᱠᱷᱚᱱ 1961 ᱨᱮ ᱵᱷᱟᱨᱚᱛ ᱥᱚᱨᱠᱟᱨ ᱡᱚᱱᱜᱚᱱᱱᱟ ᱨᱮ ᱱᱩᱠᱩ ST ᱟᱠᱚᱣᱟᱜ ᱡᱟᱦᱟᱸ ᱫᱷᱚᱨᱚᱢ ᱠᱟᱱ ᱛᱟᱠᱚ ᱛᱟᱦᱮᱱ, ᱚᱱᱟ ᱡᱚᱠᱷᱚᱱ ᱟᱠᱚ ᱚᱱᱟ ᱨᱮᱱᱟᱜ ᱡᱟᱦᱟᱸ ᱟᱠᱚᱣᱟᱜ ᱧᱟᱢ ᱫᱚᱨᱠᱟᱨ ᱦᱚᱠ, ᱚᱱᱟ ᱡᱚᱠᱷᱚᱱ ᱵᱟᱠᱚ ᱧᱟᱢ ᱞᱟᱜᱼᱟ, ᱛᱚ ᱱᱩᱠᱩᱣᱟᱜ ᱧᱩᱛᱩᱢ ᱫᱚ ᱛᱟᱦᱮᱸ ᱫᱚᱦᱚᱭᱮᱱᱟ ᱥᱟᱱᱛᱟᱞ ᱜᱮ᱾ ᱤᱱᱟᱹ ᱯᱚᱨᱮ ᱫᱚ ᱥᱟᱱᱛᱟᱞ ᱢᱤᱫᱴᱤᱡ ᱡᱟᱹᱛ ᱟᱫᱷᱟᱨ ᱛᱮ ᱨᱟᱠᱟᱵ ᱮᱱᱟ᱾ ᱟᱨ ᱡᱩᱫᱤ ᱚᱱᱟ ᱢᱟᱲᱟᱝ ᱨᱮ ᱥᱟᱱᱛᱟᱞ ᱡᱟᱹᱛ ᱟᱫᱷᱟᱨ ᱛᱮ ᱛᱟᱦᱮᱸ ᱠᱟᱱᱟ, ᱟᱢ ᱞᱟᱹᱭ ᱢᱮ, ᱥᱟᱱᱛᱟᱞ ᱫᱚ ᱠᱷᱟᱹᱞᱤ ᱥᱟᱢᱩᱦ ᱢᱤᱫᱴᱤᱡ ᱛᱟᱦᱮᱸ ᱠᱟᱱᱟ ᱚᱱᱟ ᱢᱟᱲᱟᱝ ᱫᱚ, ᱡᱮ ᱟᱵᱚ ᱫᱚᱵᱚ ᱥᱟᱱᱛᱟᱲ ᱠᱟᱱᱟ ᱢᱮᱱᱛᱮ, ᱟᱵᱚᱣᱟᱜ ᱵᱚᱸᱜᱟ ᱵᱩᱨᱩ ᱥᱮ ᱟᱵᱚᱣᱟᱜ ᱦᱚᱨᱚᱜ ᱵᱟᱸᱫᱮ ᱥᱮ ᱟᱵᱚᱣᱟᱜ ᱡᱚᱛᱚᱱᱟᱜ ᱵᱷᱮᱜᱟᱨᱟ ᱢᱮᱱᱛᱮ᱾ ᱟᱢ ᱡᱮ ᱡᱟᱦᱟᱸᱢ ᱞᱟᱹᱭᱮᱜᱼᱟ, ᱡᱟᱹᱛ ᱠᱟᱱᱟ, ᱡᱟᱹᱛ ᱠᱟᱱᱟ, ᱡᱟᱹᱛ ᱦᱮᱡ ᱮᱱᱟ ᱚᱠᱟ ᱠᱷᱚᱱᱟᱜ? ᱱᱤᱛᱚᱜ ᱫᱚ ᱱᱚᱣᱟ ᱤᱫᱤ ᱠᱟᱛᱮ ᱚᱥᱩᱵᱤᱫᱷᱟ ᱦᱩᱭᱩᱜ ᱠᱟᱱᱟ ᱟᱞᱮ ᱠᱚᱣᱟᱜ ᱫᱚ, ᱱᱚᱣᱟ ᱤᱫᱤ ᱠᱟᱛᱮ ᱚᱥᱩᱵᱤᱫᱷᱟ ᱦᱩᱭᱩᱜ ᱠᱟᱱᱟ᱾ ᱡᱟᱦᱟᱸ ᱞᱮᱠᱟ ᱫᱚ ᱟᱢ ᱢᱟᱢ ᱯᱟᱲᱦᱟᱣ ᱟᱠᱟᱱ ᱜᱮᱭᱟ, ᱡᱮ ᱤᱥᱠᱩᱞ ᱠᱚᱨᱮ ᱡᱟᱦᱟᱸ ᱞᱮᱠᱟ ᱯᱷᱚᱨᱚᱢ ᱠᱚ ᱦᱤᱡᱩᱜᱼᱟ, ᱯᱷᱤᱞᱟᱯ ᱦᱩᱭᱩᱜᱼᱟ, ᱥᱮ ᱠᱚᱞᱮᱡᱽ ᱠᱚᱨᱮ ᱦᱩᱭᱩᱜᱼᱟ, ᱥᱮ ᱵᱮᱝᱠ ᱠᱚᱨᱮᱱᱟᱜ ᱟᱢ ᱯᱷᱚᱨᱚᱢ ᱡᱟᱦᱟᱸᱢ ᱯᱮᱨᱮᱡᱟ, ᱚᱱᱟᱨᱮ ᱟᱢ ᱨᱤᱞᱤᱡᱚᱱ ᱨᱮ ᱪᱮᱫ ᱪᱮᱫ ᱚᱯᱥᱮᱱ ᱛᱟᱦᱮᱱ ᱠᱟᱱᱟ? ᱨᱤᱞᱤᱡᱚᱱ ᱨᱮ ᱚᱯᱥᱮᱱ ᱛᱟᱦᱮᱱ ᱠᱟᱱᱟ ᱡᱮ ᱵᱟᱝᱟ ᱦᱤᱱᱫᱩ, ᱢᱩᱥᱞᱤᱢ, ᱥᱤᱠᱷ, ᱤᱥᱟᱭ, ᱠᱷᱨᱤᱥᱪᱟᱱ, ᱱᱚᱣᱟ ᱠᱚ ᱛᱟᱦᱮᱱ ᱠᱟᱱᱟ ᱥᱮ? ᱛᱚ ᱥᱟᱱᱛᱟᱲᱟᱜ ᱚᱸᱰᱮ ᱟᱞᱟᱜᱽ ᱛᱮ ᱢᱮᱱᱟᱜ ᱟᱠᱟᱫ ᱛᱟᱠᱚᱣᱟ ᱡᱮ ᱵᱟᱝᱟ ᱟᱢᱮᱢ ᱞᱟᱹᱭᱮᱜᱼᱟ ᱥᱟᱹᱨᱤ ᱫᱷᱚᱨᱚᱢ ᱥᱮ ᱥᱟᱨᱱᱟ ᱫᱷᱚᱨᱚᱢ ᱡᱟᱦᱟᱸᱭ ᱯᱮ ᱢᱟᱱᱟᱣᱮᱜᱼᱟ, ᱛᱚ ᱥᱟᱹᱨᱤ ᱫᱷᱚᱨᱚᱢ ᱥᱮ ᱥᱟᱨᱱᱟ ᱫᱷᱚᱨᱚᱢ ᱡᱟᱦᱟᱸᱭ ᱯᱮ ᱢᱟᱱᱟᱣᱟ, ᱥᱟᱹᱨᱤ ᱫᱷᱚᱨᱚᱢ ᱫᱚ ᱱᱚᱣᱟ ᱟᱫᱷᱟᱨ ᱛᱮ ᱰᱤᱢᱟᱱᱰ ᱦᱩᱭᱩᱜ ᱠᱟᱱᱟ ᱥᱚᱨᱠᱟᱨ ᱴᱷᱮᱱ ᱡᱮ ᱡᱟᱦᱟᱸ ᱫᱚ ᱢᱤᱫᱴᱤᱡ ᱱᱤᱡᱮᱨᱟᱜ ᱟᱞᱟᱜᱽ ᱯᱮᱦᱪᱟᱱ ᱛᱟᱦᱮᱱ ᱢᱟ, ᱵᱟᱝᱠᱷᱟᱱ ᱢᱟ ᱱᱚᱝᱠᱟ ᱢᱟ ᱠᱳᱱᱳ ᱚᱯᱥᱮᱱ ᱜᱮ ᱵᱟᱭ ᱛᱟᱦᱮᱱ ᱠᱟᱱᱟ, ᱦᱤᱱᱫᱩ, ᱢᱩᱥᱞᱤᱢ, ᱥᱤᱠᱷ, ᱤᱥᱟᱭ, ᱠᱷᱨᱤᱥᱪᱟᱱ᱾ ᱟᱨ ᱟᱢ ᱫᱚ ᱦᱩᱭ ᱫᱟᱲᱮᱭᱟᱜᱼᱟ ᱠᱷᱨᱤᱥᱪᱟᱱ ᱠᱟᱱᱟᱢ, ᱛᱚ ᱠᱷᱨᱤᱥᱪᱟᱱ ᱨᱮ ᱴᱤᱠ ᱮᱢ ᱢᱟᱨ ᱮᱢᱟᱱᱮᱜᱼᱟ ᱱᱚᱜᱼᱚ ᱱᱟ ᱚᱯᱥᱮᱱ ᱠᱚᱨᱮ ᱫᱚ᱾ ᱛᱚ ᱥᱟᱱᱛᱟᱲ ᱞᱟᱜᱟᱱ ᱢᱟ ᱟᱨ ᱚᱯᱥᱮᱱ ᱵᱟᱹᱱᱩᱜ ᱟᱠᱟᱫᱼᱟ ᱥᱮ᱾ ᱛᱚ ᱱᱩᱠᱩ ᱫᱚ ᱚᱱᱟ ᱠᱷᱟᱹᱛᱤᱨ ᱜᱮ ᱟᱞᱟᱜᱽ ᱛᱮᱠᱚ ᱠᱷᱚᱡᱽ ᱡᱚᱝᱟᱜ ᱠᱟᱱᱟ᱾ ᱟᱨ ᱱᱚᱣᱟ ᱤᱫᱤ ᱠᱟᱛᱮᱱ ᱜᱮ ᱥᱟᱱᱛᱟᱲ ᱫᱚ ᱟᱞᱟᱜᱽ ᱛᱮ ᱰᱤᱢᱟᱱᱰ ᱠᱚ ᱫᱚᱦᱚ ᱟᱠᱟᱫᱼᱟ᱾ ᱟᱨ ᱡᱩᱫᱤ ᱥᱚᱨᱠᱟᱨ ᱴᱷᱮᱱ ᱢᱤᱫᱴᱤᱡ ᱫᱷᱚᱨᱚᱢ ᱨᱮᱱᱟᱜ ᱟᱢ ᱰᱤᱢᱟᱱᱰ ᱵᱟᱢ ᱫᱚᱦᱚᱭᱟ, ᱡᱚᱵᱠᱤ ᱤᱝᱨᱮᱡᱽ ᱯᱟᱥᱴᱟ ᱠᱷᱚᱱᱟᱜ ᱧᱟᱢ ᱞᱮᱱ ᱛᱟᱦᱮᱸᱫ ᱚᱱᱩᱥᱩᱪᱤᱛ ᱡᱚᱱᱡᱟᱛᱤ ᱫᱚ ᱢᱤᱫᱴᱤᱡ ᱫᱷᱚᱨᱚᱢ ᱟᱫᱷᱟᱨ ᱛᱮ, ᱟᱨ ᱚᱱᱟ ᱵᱷᱟᱨᱚᱛ ᱥᱚᱨᱠᱟᱨ ᱵᱟᱭ ᱵᱟᱛᱟᱣ ᱞᱟᱜᱼᱟ, ᱛᱚ ᱚᱱᱟ ᱫᱚ ᱡᱟᱹᱛ ᱟᱫᱷᱟᱨ ᱛᱮ ᱛᱟᱦᱮᱸ ᱫᱚᱦᱚᱭᱮᱱᱟ ᱡᱮ ᱵᱟᱝᱟ ᱥᱟᱱᱛᱟᱞ ᱠᱟᱱᱟ ᱯᱮ, ᱪᱚᱞᱚ ᱴᱷᱤᱠ ᱜᱮᱭᱟ ᱥᱟᱱᱛᱟᱞ ᱠᱟᱱᱟ ᱯᱮ᱾ ᱛᱚ ᱱᱤᱛᱚᱜ ᱡᱚᱠᱷᱚᱱ ᱚᱱᱟ ᱡᱟᱹᱛ ᱫᱷᱚᱨᱚᱢ ᱟᱫᱷᱟᱨ ᱛᱮ ᱵᱷᱟᱨᱚᱛ ᱥᱚᱨᱠᱟᱨ ᱩᱱ ᱥᱚᱢᱚᱭ ᱵᱟᱭ ᱢᱟᱱᱟᱣ ᱟᱠᱟᱫᱼᱟ, ᱛᱚ ᱱᱤᱛᱚᱜ ᱫᱚ ᱟᱡ ᱴᱷᱮᱱ ᱛᱚ ᱢᱤᱫᱴᱤᱡ ᱫᱟᱹᱵᱤ ᱫᱚᱦᱚ ᱦᱩᱭᱩᱜᱼᱟ ᱥᱮ ᱡᱮ ᱵᱟᱝᱟ ᱟᱞᱮ ᱫᱚ ᱱᱚᱣᱟ ᱫᱷᱚᱨᱚᱢ ᱢᱤᱫᱴᱤᱡ ᱯᱟᱥ ᱟᱞᱮ ᱢᱮ᱾ ᱟᱨ ᱡᱟᱦᱟᱸ ᱞᱮᱠᱟ ᱫᱚ ᱥᱮᱫᱟᱭ ᱠᱷᱚᱱ ᱜᱮ ᱢᱤᱫᱴᱤᱡ ᱥᱟᱱᱛᱟᱲᱟᱜ ᱫᱚ ᱢᱤᱫᱴᱤᱡ ᱜᱮ ᱠᱟᱞᱪᱟᱨ ᱢᱮᱱᱟᱜ ᱟᱠᱟᱫᱟ ᱡᱮ ᱵᱟᱝᱟ ᱡᱟᱦᱮᱨ ᱨᱮ ᱵᱚᱸᱜᱟ ᱵᱩᱨᱩ ᱜᱮ᱾ ᱛᱚ ᱟᱢ ᱪᱤᱠᱟᱹᱢ ᱞᱟᱹᱭ ᱫᱟᱲᱮᱭᱟᱜ ᱠᱟᱱᱟ ᱡᱟᱹᱛ ᱟᱫᱷᱟᱨ ᱜᱮᱭᱟ ᱵᱷᱮᱜᱟᱨ ᱜᱮᱭᱟ ᱟᱨ ᱫᱷᱚᱨᱚᱢ ᱟᱫᱷᱟᱨ ᱜᱮᱭᱟ ᱵᱷᱮᱜᱟᱨ ᱜᱮᱭᱟ? ᱛᱚ ᱚᱱᱟ ᱫᱚ ᱟᱢᱟᱜ ᱵᱚᱦᱚᱜ ᱨᱮ ᱵᱩᱫᱽᱫᱷᱤ ᱵᱟᱹᱱᱩᱜ ᱠᱟᱜᱼᱟ, ᱟᱢ ᱢᱟᱲᱟᱝ ᱵᱩᱡᱷᱟᱹᱣ ᱞᱮᱢ ᱡᱮ ᱪᱮᱫ ᱡᱤᱱᱤᱥᱮᱢ ᱨᱚᱲᱮᱫᱼᱟ ᱢᱮᱱᱛᱮ, ᱟᱨ ᱠᱟᱹᱴᱤᱡ ᱪᱮᱠ ᱧᱚᱜ ᱢᱮ᱾ ᱟᱢ ᱞᱮᱠᱟᱱ ᱟᱹᱰᱤᱜᱟᱱ ᱢᱮᱱᱟᱜ ᱟᱠᱟᱫ ᱠᱚᱣᱟ ᱡᱟᱦᱟᱸᱭ ᱫᱚ ᱦᱮᱡ ᱠᱟᱛᱮ ᱠᱚᱢᱮᱱᱴ ᱵᱚᱠᱥ ᱨᱮ ᱵᱚᱦᱩᱛ ᱠᱚ ᱞᱟᱹᱭᱮᱫ ᱛᱟᱦᱮᱱ ᱡᱮ ᱵᱟᱝᱟ ᱯᱚᱱᱰᱤᱛᱚᱜ ᱠᱟᱱᱟᱢ, ᱦᱟᱱᱠᱟᱜ ᱠᱟᱱᱟᱢ, ᱱᱷᱟᱝᱠᱟᱜ ᱠᱟᱱᱟᱢ᱾ ᱟᱨᱮ ᱵᱚᱭᱦᱟ, ᱯᱚᱱᱰᱤᱛᱚᱜ ᱵᱮᱯᱟᱨ ᱫᱚ ᱵᱟᱝ ᱠᱟᱱᱟ, ᱡᱟᱦᱟᱸ ᱥᱟᱹᱨᱤ ᱨᱮᱱᱟᱜ ᱠᱟᱱᱟ ᱚᱱᱟ ᱥᱟᱹᱨᱤ ᱛᱮᱭᱟᱜ ᱜᱮ ᱨᱚᱲ ᱦᱩᱭᱩᱜ ᱠᱟᱱᱟ᱾ ᱢᱤᱫᱴᱮᱱ ᱦᱟᱱᱮ ᱦᱚᱲᱟᱜ ᱦᱚᱸ ᱟᱞᱚ ᱛᱟᱦᱮᱱ ᱢᱟ ᱥᱮ ᱪᱮᱫ ᱞᱮᱠᱟ, ᱟᱢᱟᱜ ᱢᱤᱫᱴᱤᱡ ᱥᱚᱴᱷᱤᱠ ᱟᱭᱰᱮᱱᱴᱤᱴᱤ ᱢᱮᱱᱟᱜ ᱟᱠᱟᱫ ᱛᱟᱢᱟ, ᱱᱟ ᱠᱷᱨᱤᱥᱪᱟᱱ ᱟᱢᱮᱢ ᱞᱟᱹᱭ ᱫᱟᱲᱮᱭᱟᱜ ᱠᱟᱱ ᱵᱷᱟᱹᱜᱤ ᱴᱷᱤᱠ ᱫᱷᱟᱨᱟ, ᱱᱟ ᱥᱟᱱᱛᱟᱲ ᱵᱷᱟᱹᱜᱤ ᱴᱷᱤᱠ ᱫᱷᱟᱨᱟᱢ ᱞᱟᱹᱭ ᱫᱟᱲᱮᱭᱟᱜ ᱠᱟᱱᱟ, ᱮᱱᱠᱷᱟᱱ ᱢᱟ ᱟᱢᱟᱜ ᱢᱤᱫᱴᱤᱡ ᱥᱚᱴᱷᱤᱠ ᱟᱭᱰᱮᱱᱴᱤᱴᱤ ᱵᱟᱹᱱᱩᱜ ᱟᱱ ᱛᱟᱢᱟ ᱥᱮ᱾ ᱛᱚ ᱱᱚᱜᱼᱚ ᱱᱟ ᱜᱮ, ᱱᱚᱜᱼᱚ ᱱᱟ ᱟᱞᱚ ᱠᱚ ᱨᱮᱡ ᱞᱮ ᱠᱷᱟᱹᱛᱤᱨ ᱱᱚᱜᱼᱚ ᱱᱟ ᱵᱤᱨᱳᱫᱷ ᱫᱚ ᱡᱟᱛᱟᱣ ᱦᱩᱭᱩᱜ ᱠᱟᱱᱟ, ᱟᱨ ᱚᱱᱟ ᱫᱚ ᱟᱯᱮ ᱨᱮᱨᱮᱡ ᱯᱮ ᱫᱷᱩᱨᱟᱹᱣ ᱟᱠᱟᱱᱟ᱾ ᱟᱢᱮᱢ ᱢᱮᱱᱫᱟ ᱡᱮ ᱥᱚᱴᱷᱤᱠ ᱟᱭᱰᱮᱱᱴᱤᱴᱤ ᱠᱟᱨᱰ ᱤᱧᱟᱹᱜ ᱵᱟᱹᱱᱩᱜᱼᱟ, ᱟᱢᱮᱢ ᱢᱮᱱᱫᱟ, ᱵᱟᱝ ᱫᱚ ᱥᱟᱱᱛᱟᱞᱮᱢ ᱞᱟᱹᱭ ᱫᱟᱲᱮᱭᱟᱜ ᱠᱟᱱ, ᱵᱟᱝ ᱫᱚ ᱠᱷᱨᱤᱥᱴᱟᱱᱮᱢ ᱞᱟᱹᱭ ᱫᱟᱲᱮᱭᱟᱜ ᱠᱟᱱ, ᱥᱚᱴᱷᱤᱠ ᱟᱭᱰᱮᱱᱴᱤᱴᱤ ᱠᱟᱨᱰ ᱫᱚ ᱤᱧᱟᱹᱜ ᱥᱟᱹᱦᱤ ᱡᱟᱭᱜᱟ ᱨᱮᱜᱮ ᱢᱮᱱᱟᱜᱼᱟ ᱟᱨ ᱥᱟᱹᱦᱤ ᱡᱟᱭᱜᱟ ᱨᱮᱜᱮ ᱢᱤᱱᱟᱹᱧᱟ, ᱟᱨ ᱥᱚᱴᱷᱤᱠ ᱟᱭᱰᱮᱱᱴᱤᱴᱤ ᱠᱟᱨᱰ ᱫᱚ ᱢᱮᱱᱟᱜ ᱛᱤᱧ ᱜᱮᱭᱟ᱾ ᱥᱚᱴᱷᱤᱠ ᱟᱭᱰᱮᱱᱴᱤᱴᱤ ᱠᱟᱨᱰ ᱫᱚ ᱟᱢ ᱵᱟᱹᱱᱩᱜ ᱛᱟᱢᱟ᱾ ᱟᱢ ᱡᱮ ᱥᱚᱴᱷᱤᱠ ᱟᱭᱰᱮᱱᱴᱤᱴᱤ ᱠᱟᱨᱰ ᱵᱟᱹᱱᱩᱜ ᱛᱟᱢ, ᱫᱷᱩᱠᱩᱯ ᱫᱷᱩᱠᱩᱯ ᱮᱢ ᱟᱹᱭᱠᱟᱹᱣᱟ᱾ ᱡᱟᱦᱟᱸᱭᱟᱜ ᱥᱚᱴᱷᱤᱠ ᱟᱭᱰᱮᱱᱴᱤᱴᱤ ᱠᱟᱨᱰ ᱛᱟᱦᱮᱱ ᱠᱷᱟᱱ ᱩᱱᱤ ᱫᱚ ᱵᱟᱭ ᱵᱚᱛᱚᱨᱚᱜᱼᱟ᱾ ᱛᱮᱦᱮᱧ ᱟᱢᱟᱜ ᱥᱚᱴᱷᱤᱠ ᱟᱭᱰᱮᱱᱴᱤᱴᱤ ᱠᱟᱨᱰ ᱵᱟᱹᱱᱩᱜ ᱠᱷᱟᱹᱛᱤᱨ ᱛᱮ ᱟᱢᱮᱢ ᱵᱚᱛᱚᱨᱚᱜ ᱠᱟᱱᱟ, ᱟᱫᱚᱢ ᱢᱮᱱᱫᱟ, "ᱦᱮᱸ, ᱤᱥᱟᱹᱭ ᱫᱷᱚᱨᱚᱢ ᱨᱮᱱ ᱦᱚᱲ ᱟᱞᱮ ᱯᱮ ᱨᱮᱡ ᱤᱫᱤᱭᱮᱫ ᱞᱮᱭᱟ, ᱚᱱᱟ ᱠᱷᱟᱹᱛᱤᱨ ᱱᱚᱣᱟ ᱞᱮ ᱵᱤᱨᱩᱫᱷ ᱫᱟ᱾" ᱱᱤᱛ ᱵᱟᱢ ᱢᱮᱱ ᱮᱫᱟ ᱡᱮ ᱤᱥᱟᱹᱭ ᱫᱷᱚᱨᱚᱢ ᱨᱮᱱ ᱦᱚᱲ ᱟᱞᱮ ᱠᱚ ᱞᱩᱴᱩᱡ ᱤᱫᱤᱭᱮᱫ ᱥᱮ ᱨᱮᱡ ᱤᱫᱤᱭᱮᱫ ᱞᱮᱭᱟ ᱠᱚ, ᱚᱱᱟᱛᱮ ᱟᱞᱮ ᱞᱮ ᱵᱤᱨᱩᱫᱷ ᱫᱟ ᱡᱮ ᱱᱚᱣᱟ ᱠᱚ ᱡᱮᱢᱚᱱ ᱟᱞᱚ ᱠᱚ ᱨᱮᱡ ᱤᱫᱤ ᱞᱮ᱾ ᱟᱞᱮ ᱫᱚ ᱪᱮᱫ ᱦᱚᱸ ᱵᱟᱞᱮ ᱨᱮᱡ ᱮᱫ ᱯᱮᱭᱟ, ᱠᱷᱨᱤᱥᱴᱟᱱ ᱨᱮ ᱦᱮᱡ ᱠᱟᱛᱮ ᱪᱮᱫ ᱦᱚᱸ ᱟᱯᱮᱭᱟᱜ ᱫᱚ ᱵᱟᱞᱮ ᱡᱩᱥ ᱫᱟ, ᱮᱠᱮᱱ ᱫᱚ ᱟᱞᱮ ᱫᱚ ᱪᱮᱫ ᱦᱚᱸ ᱵᱟᱞᱮ ᱨᱮᱡ ᱤᱫᱤᱭᱮᱫ ᱯᱮᱭᱟ ᱡᱮ ᱟᱞᱮ ᱠᱷᱨᱤᱥᱴᱟᱱ ᱨᱮ ᱦᱮᱡ ᱠᱟᱛᱮ ᱟᱞᱮ ᱫᱚ ᱥᱟᱱᱛᱟᱞ ᱜᱮᱞᱮ ᱞᱟᱹᱭᱚᱜᱼᱟ᱾ ᱛᱚ ᱚᱱᱟ ᱜᱮᱛᱚ ᱤᱧ ᱠᱟᱛᱷᱟ, ᱚᱱᱟ ᱠᱟᱛᱷᱟᱧ ᱢᱮᱱ ᱠᱟᱜᱼᱟ ᱡᱮ ᱟᱞᱮ ᱫᱚ ᱥᱟᱱᱛᱟᱞ ᱠᱟᱱ ᱜᱮᱭᱟᱞᱮ, ᱢᱩᱨᱢᱩ, ᱴᱩᱰᱩ ᱟᱨ ᱚᱱᱠᱟ ᱯᱟᱹᱨᱤᱥ ᱢᱮᱱᱟᱜ ᱛᱟᱞᱮᱭᱟ, ᱥᱟᱱᱛᱟᱞ ᱠᱟᱱ ᱜᱮᱭᱟᱞᱮ᱾ ᱚᱱᱟ ᱥᱟᱱᱛᱟᱞ ᱫᱚ ᱢᱤᱫᱴᱮᱡ ᱡᱟᱹᱛ ᱠᱟᱱᱟ, ᱟᱞᱮ ᱦᱚᱸᱛᱚ ᱥᱟᱱᱛᱟᱞ ᱡᱟᱹᱛ ᱠᱟᱱᱟᱞᱮ, ᱡᱟᱹᱛ ᱠᱟᱱᱟ, ᱚᱱᱟᱧ ᱢᱮᱱ ᱦᱚᱪᱚᱭᱮᱫᱟ ᱤᱧ ᱫᱚ᱾ ᱚᱱᱟ ᱥᱚᱴᱷᱤᱠ ᱟᱭᱰᱮᱱᱴᱤᱴᱤ ᱠᱟᱨᱰ ᱨᱮᱭᱟᱜ ᱫᱚ ᱵᱟᱹᱧ ᱢᱮᱱᱫᱟ, ᱟᱢᱟᱜ ᱥᱚᱴᱷᱤᱠ ᱟᱭᱰᱮᱱᱴᱤᱴᱤ ᱠᱟᱨᱰ ᱵᱟᱹᱱᱩᱜ ᱛᱟᱢᱟ, ᱚᱱᱟ ᱠᱷᱟᱹᱛᱤᱨ ᱛᱮᱢ ᱫᱩᱠᱩ ᱵᱩᱠᱩᱢ ᱟᱹᱭᱠᱟᱹᱣ ᱫᱟ, ᱟᱫᱚᱢ ᱢᱮᱱᱫᱟ ᱠᱷᱨᱤᱥᱴᱟᱱ ᱠᱚ ᱨᱮᱡ ᱤᱫᱤᱭᱮᱫ ᱞᱮᱭᱟ᱾ ᱵᱩᱡᱽ ᱢᱟᱲᱟᱝ ᱞᱮᱢ, ᱟᱫᱚ ᱵᱷᱤᱰᱤᱭᱳ ᱵᱮᱱᱟᱣ ᱢᱮ᱾ ᱥᱚᱴᱷᱤᱠ ᱟᱭᱰᱮᱱᱴᱤᱴᱤ ᱫᱚ ᱱᱚᱣᱟ ᱠᱷᱟᱹᱛᱤᱨ ᱵᱟᱹᱱᱩᱜ ᱟᱱ ᱛᱟᱢᱟ, ᱟᱹᱰᱤᱜᱟᱱ ᱡᱟᱭᱜᱟ ᱨᱮ ᱧᱮᱞ ᱟᱠᱟᱱᱟ ᱡᱮ ᱵᱟᱝᱟ ᱡᱟᱦᱟᱸᱭ ᱠᱚ ᱠᱷᱨᱤᱥᱪᱟᱱ ᱠᱟᱱᱟ ᱠᱚ, ᱦᱮᱸ ᱥᱮ, ᱠᱷᱨᱤᱥᱪᱟᱱ ᱠᱟᱱᱟ ᱠᱚ, ᱫᱷᱚᱨᱚᱢ ᱫᱚ ᱠᱚ ᱢᱟᱱᱟᱣᱮᱫᱼᱟ ᱠᱷᱨᱤᱥᱪᱟᱱ ᱨᱮᱱᱟᱜ, ᱟᱨ ᱡᱟᱦᱟᱸ ᱨᱤᱛᱤ ᱨᱮᱣᱟᱡᱽ ᱠᱟᱱᱟ, ᱟᱨ ᱚᱱᱟ ᱫᱚᱯᱮ ᱯᱟᱞᱚᱱᱮᱜᱼᱟ ᱥᱟᱱᱛᱟᱲᱟᱜ᱾ ᱡᱟᱦᱟᱸ ᱞᱮᱠᱟ ᱫᱚ ᱟᱹᱰᱤᱜᱟᱱ ᱡᱟᱭᱜᱟ ᱨᱮ ᱧᱮᱞ ᱠᱟᱱᱟ ᱡᱮ ᱵᱟᱝᱟ ᱟᱯᱮ ᱯᱮ ᱥᱚᱦᱨᱟᱭᱚᱜᱼᱟ ᱥᱮ ᱯᱮ ᱫᱟᱸᱥᱟᱭᱚᱜᱼᱟ, ᱛᱚ ᱱᱚᱣᱟ ᱫᱚ ᱠᱨᱤᱥᱪᱟᱱᱟᱜ ᱠᱟᱱᱟ ᱥᱮ ᱥᱟᱱᱛᱟᱲᱟᱜ ᱠᱟᱱᱟ? ᱥᱟᱱᱛᱟᱲᱟᱜ ᱠᱟᱱᱟ᱾ ᱛᱚ ᱟᱢᱮᱢ ᱢᱟᱱᱟᱣᱮᱜᱼᱟ ᱠᱨᱤᱥᱪᱟᱱ ᱫᱷᱚᱨᱚᱢ, ᱮᱱᱠᱷᱟᱱ ᱫᱚ ᱠᱨᱤᱥᱪᱟᱱ ᱫᱷᱚᱨᱚᱢ ᱟᱢ ᱡᱟᱦᱟᱸ ᱞᱮᱠᱟᱢ ᱞᱟᱹᱭ ᱦᱚᱪᱚᱭᱮᱜᱼᱟ ᱡᱮ ᱵᱟᱝᱟ ᱤᱧ ᱫᱚ ᱥᱟᱱᱛᱟᱲ ᱠᱟᱱ ᱜᱤᱭᱟᱹᱧ, ᱦᱮᱸ ᱥᱮ, ᱟᱨ ᱫᱷᱚᱨᱚᱢ ᱜᱮᱥᱮ ᱠᱨᱤᱥᱪᱟᱱᱤᱧ ᱢᱟᱱᱟᱣᱮᱜᱼᱟ᱾ ᱛᱚ ᱠᱨᱤᱥᱪᱟᱱ ᱫᱷᱚᱨᱚᱢ ᱡᱚᱠᱷᱚᱱᱮᱢ ᱢᱟᱱᱟᱣᱮᱜᱼᱟ, ᱮᱱᱠᱷᱟᱱ ᱫᱚ ᱠᱨᱤᱥᱪᱟᱱ ᱫᱷᱚᱨᱚᱢ ᱨᱮᱱᱟᱜ ᱨᱤᱛᱤ ᱨᱮᱣᱟᱡᱽ ᱜᱮ ᱢᱟᱱᱟᱣ ᱢᱮ ᱥᱚᱢᱯᱩᱨᱱᱚ ᱛᱟᱹᱨᱤᱠᱟ ᱛᱮ᱾ ᱟᱨ ᱡᱩᱫᱤ ᱥᱟᱱᱛᱟᱲᱟᱜ ᱜᱮ ᱢᱟᱱᱟᱣ ᱥᱟᱱᱟᱭᱮᱫ ᱢᱮᱭᱟ, ᱮᱱᱠᱷᱟᱱ ᱫᱚ ᱥᱟᱱᱛᱟᱲᱟᱜ ᱜᱮ ᱵᱷᱟᱹᱜᱤ ᱴᱷᱤᱠ ᱢᱟᱱᱟᱣ ᱢᱮ᱾ ᱮᱱᱠᱷᱟᱱ ᱫᱚ ᱟᱢ ᱫᱚ ᱤᱱᱟᱹ ᱠᱟᱛᱷᱟ ᱜᱮ ᱵᱟᱨ ᱵᱟᱨᱮᱢ ᱢᱮᱱ ᱦᱚᱪᱚᱜ ᱠᱟᱱᱟ ᱡᱮ ᱵᱟᱝᱟ, ᱥᱚᱴᱷᱤᱠ ᱟᱭᱰᱮᱱᱴᱤᱴᱤ ᱫᱚ ᱟᱢᱟᱜ ᱫᱚ ᱵᱟᱹᱱᱩᱜ ᱟᱱᱟ᱾ ᱢᱤᱫᱴᱤᱡ ᱡᱟᱭᱜᱟ ᱨᱮ ᱛᱤᱸᱜᱩ ᱛᱟᱦᱮᱱᱟᱢ ᱛᱚᱵᱮ ᱛᱚ᱾ ᱟᱢ ᱫᱚ ᱢᱟᱱᱮᱢ ᱱᱚᱝᱠᱟ ᱠᱟᱱᱟ, ᱵᱟᱨᱭᱟ ᱰᱷᱚᱸᱜᱟ ᱨᱮ ᱡᱟᱸᱜᱟ ᱫᱚᱦᱚ ᱞᱮᱠᱟ᱾ ᱮᱱᱠᱷᱟᱱ ᱫᱚ ᱵᱟᱨᱭᱟ ᱰᱷᱚᱸᱜᱟ ᱨᱮ ᱡᱟᱸᱜᱟᱢ ᱫᱚᱦᱚᱭ ᱠᱷᱟᱱ ᱫᱚ ᱟᱢᱟᱜ ᱢᱤᱫᱴᱤᱡ ᱥᱚᱴᱷᱤᱠ ᱢᱚᱧᱡᱤᱞ ᱢᱮᱱᱟᱜ ᱛᱟᱢᱟ? ᱵᱟᱹᱱᱩᱜ ᱠᱟᱜ ᱛᱟᱢᱟ ᱥᱮ᱾ ᱛᱚ ᱚᱱᱟ ᱢᱟᱲᱟᱝ ᱮᱢ ᱵᱩᱡᱷᱟᱹᱣᱟ, ᱤᱱᱟᱹ ᱯᱚᱨᱮᱢ ᱞᱟᱹᱭᱟ᱾ ᱟᱨ ᱡᱮ ᱵᱟᱨ ᱵᱟᱨᱮᱢ ᱞᱟᱹᱭᱮᱜᱼᱟ ᱡᱮ ᱵᱟᱝᱟ ᱤᱱᱟᱹ ᱯᱚᱨᱮ ᱵᱷᱤᱰᱤᱭᱳ ᱵᱮᱱᱟᱣᱟ, ᱤᱱᱟᱹ ᱯᱚᱨᱮ ᱵᱷᱤᱰᱤᱭᱳ ᱵᱮᱱᱟᱣᱟ, ᱢᱟᱱᱮ ᱪᱮᱫ ᱟᱢ ᱴᱷᱮᱱ ᱚᱱᱩᱢᱚᱛᱤ ᱦᱟᱛᱟᱣ ᱦᱩᱭᱩᱜᱼᱟ ᱥᱮ ᱪᱮᱫ ᱞᱮᱠᱟᱢ ᱢᱚᱱᱮᱭᱮᱜᱼᱟ ᱟᱫᱚ ᱟᱢ ᱫᱚ? ᱛᱚ ᱢᱟᱱᱮ ᱟᱢ ᱫᱚ ᱱᱚᱝᱠᱟ ᱥᱟᱱᱛᱟᱲ ᱵᱟᱝᱟ ᱢᱮᱛᱟᱜ ᱢᱮ ᱛᱮᱜᱮ ᱱᱩᱱᱟᱹᱜ ᱪᱮᱫᱟᱜ ᱮᱢ ᱠᱟᱹᱣ ᱠᱟᱹᱣ ᱠᱟᱱᱟ? ᱛᱚ ᱱᱚᱣᱟ ᱫᱚ ᱠᱟᱹᱣ ᱠᱟᱹᱣ ᱨᱮᱱᱟᱜ ᱩᱪᱤᱛ ᱫᱚ ᱵᱟᱝ ᱠᱟᱱᱟ᱾ ᱱᱚᱣᱟ ᱫᱚ ᱡᱟᱦᱟᱸ ᱯᱷᱮᱠᱴ ᱠᱟᱱᱟ, ᱯᱷᱮᱠᱴ ᱵᱟᱨᱮᱛᱮ ᱨᱚᱲ ᱢᱮᱥᱮ᱾ ᱟᱢ ᱫᱚ ᱪᱮᱫᱟᱜ ᱱᱚᱝᱠᱟ ᱦᱟᱞᱞᱟ ᱜᱩᱞᱞᱟ ᱫᱚ? ᱱᱚᱣᱟ ᱫᱚ ᱱᱚᱣᱟ ᱠᱷᱟᱹᱛᱤᱨ ᱦᱚᱸ ᱢᱮᱱ ᱦᱩᱭᱩᱜ ᱠᱟᱱᱟ ᱡᱮ ᱵᱟᱝᱟ ᱟᱢᱮᱢ ᱞᱟᱹᱭᱩᱜ ᱠᱟᱱᱟ ᱡᱮ ᱵᱟᱝᱟ ᱤᱧ ᱫᱚ ᱥᱟᱱᱛᱟᱲ ᱠᱟᱹᱱᱟᱹᱧ᱾ ᱛᱚ ᱥᱟᱱᱛᱟᱲ ᱫᱚ ᱟᱢ ᱥᱚᱢᱯᱩᱨᱱᱚ ᱥᱟᱱᱛᱟᱲ ᱨᱮ ᱪᱤᱠᱟᱹᱢ ᱞᱮᱠᱷᱟᱜᱼᱟ? ᱥᱚᱢᱯᱩᱨᱱᱚ ᱥᱟᱱᱛᱟᱲ, ᱥᱟᱱᱛᱟᱲ ᱡᱚᱠᱷᱚᱱ ᱟᱢᱮᱢ ᱞᱟᱹᱭᱩᱜ ᱠᱟᱱ ᱜᱮᱭᱟ, ᱮᱱᱠᱷᱟᱱ ᱫᱚ ᱡᱚᱛᱚᱱᱟᱜ ᱛᱮ ᱟᱢ ᱡᱩᱫᱤ ᱢᱚᱱᱮ ᱢᱮ, ᱢᱤᱫᱴᱤᱡ ᱡᱤᱱᱤᱥ ᱨᱮᱱᱟᱜ ᱟᱢ ᱫᱟᱵᱮᱫᱟᱨᱮᱢ ᱞᱟᱹᱭᱩᱜᱼᱟ ᱡᱮ ᱵᱟᱝᱟ ᱱᱚᱣᱟ ᱡᱤᱱᱤᱥ ᱨᱮᱫᱚ ᱤᱧᱟᱹᱜ ᱚᱫᱷᱤᱠᱟᱨ ᱠᱟᱱᱟ ᱥᱮ ᱱᱚᱣᱟ ᱫᱚ ᱤᱧᱟᱹᱜ ᱠᱟᱱᱟ᱾ ᱛᱚ ᱥᱚᱢᱯᱩᱨᱱᱚ ᱟᱢᱟᱜ ᱚᱱᱟ ᱡᱤᱱᱤᱥ ᱛᱟᱦᱮᱱᱟ, ᱛᱚᱵᱮ ᱨᱮᱥᱮ ᱟᱢ ᱯᱩᱨᱟᱹ ᱦᱚᱠ ᱮᱢ ᱡᱟᱛᱟᱣ ᱫᱟᱲᱮᱭᱟᱜᱼᱟ᱾ ᱢᱚᱱᱮ ᱢᱮ ᱢᱤᱫᱴᱤᱡ ᱫᱚᱠᱟᱱ ᱢᱮᱱᱟᱜ ᱟᱠᱟᱫ ᱛᱟᱢᱟ, ᱯᱟᱨᱴᱱᱟᱨᱥᱤᱯ ᱛᱮᱢ ᱪᱟᱹᱞᱩᱭᱮᱫᱼᱟ, ᱛᱚ ᱟᱢ ᱯᱩᱨᱟᱹ ᱫᱟᱹᱵᱤ ᱠᱟᱛᱮᱢ ᱞᱟᱹᱭ ᱫᱟᱲᱮᱭᱟᱜᱼᱟ ᱡᱮ ᱵᱟᱝᱟ ᱱᱚᱣᱟ ᱫᱚᱠᱟᱱ ᱫᱚ ᱤᱧᱟᱹᱜ ᱥᱩᱢᱩᱝ ᱠᱟᱱᱟ? ᱱᱚᱜᱼᱚ ᱱᱚᱝᱠᱟ ᱜᱮ᱾ ᱛᱚ ᱟᱢ ᱫᱷᱚᱨᱚᱢᱮᱢ ᱯᱟᱞᱚᱱᱮᱜᱼᱟ ᱠᱨᱤᱥᱪᱟᱱ ᱨᱮᱱᱟᱜ, ᱞᱟᱹᱭᱩᱜ ᱠᱟᱱᱟᱢ ᱥᱟᱱᱛᱟᱲ ᱯᱩᱨᱟᱹ ᱫᱟᱹᱵᱤ ᱠᱟᱛᱮᱫ᱾ ᱛᱚ ᱱᱚᱜᱼᱚ ᱱᱚᱝᱠᱟ ᱜᱮ ᱥᱚᱢᱯᱩᱨᱱᱚ ᱢᱟ ᱟᱢ ᱵᱟᱢ ᱦᱩᱭ ᱞᱮᱱᱟ ᱥᱮ ᱡᱟᱦᱟᱱᱟᱜ ᱡᱤᱱᱤᱥ ᱨᱮᱜᱮ᱾ ᱱᱚᱜᱼᱚ ᱱᱟ ᱨᱮᱱᱟᱜ ᱞᱟᱹᱭ ᱦᱩᱭᱩᱜ ᱠᱟᱱᱟ ᱟᱢᱟᱜ ᱥᱚᱴᱷᱤᱠ ᱟᱭᱰᱮᱱᱴᱤᱴᱤ᱾ ᱟᱨ ᱪᱮᱫ ᱮᱢ ᱵᱩᱡᱷᱟᱹᱣᱮᱫᱼᱟ ᱪᱮᱫ ᱵᱟᱝ, ᱚᱱᱟ ᱫᱚ ᱟᱢᱮᱢ ᱵᱩᱡᱷᱟᱹᱣᱮᱫᱼᱟ᱾ ᱪᱚᱞᱚ, ᱟᱢ ᱦᱤᱥᱟᱹᱵ ᱛᱮᱫᱚ ᱴᱷᱤᱠ ᱜᱮᱢ ᱵᱩᱡᱷᱟᱹᱣᱮᱫᱼᱟ, ᱟᱯᱱᱟ ᱦᱤᱥᱟᱹᱵ ᱛᱮᱫᱚ ᱱᱟᱦᱟᱜ ᱚᱠᱚᱭ ᱱᱟᱦᱟᱜ ᱠᱷᱟᱨᱟᱯᱮ ᱵᱩᱡᱷᱟᱹᱣᱟ, ᱦᱮᱸ ᱥᱮ? ᱧᱩᱛᱩᱢ ᱫᱚ ᱱᱩᱠᱤᱱ ᱜᱮᱢ ᱧᱩᱛᱩᱢᱮᱫ ᱠᱤᱱᱟ ᱡᱮ ᱵᱟᱝᱟ ᱱᱩᱠᱤᱱ ᱨᱮᱱ ᱜᱤᱫᱽᱨᱟᱹ ᱠᱟᱹᱱᱟᱹᱧ ᱤᱧ ᱫᱚ, ᱟᱨ ᱢᱟᱱᱮ ᱢᱟᱱᱟᱣ ᱫᱚ ᱱᱩᱠᱤᱱ ᱫᱚ ᱟᱭᱳᱼᱵᱟᱵᱟ ᱞᱮᱠᱟ ᱫᱚ ᱵᱟᱢ ᱢᱟᱱᱟᱣᱮᱫ ᱠᱤᱱᱟ᱾ ᱛᱚ ᱱᱚᱝᱠᱟᱜ ᱠᱟᱱᱟ ᱥᱮ? ᱛᱚ ᱥᱮ ᱞᱟᱹᱭ ᱫᱚᱢ ᱞᱟᱹᱭᱩᱜ ᱠᱟᱱᱟ ᱥᱟᱱᱛᱟᱲ, ᱟᱨ ᱥᱟᱱᱛᱟᱲᱟᱜ ᱫᱚ ᱵᱟᱢ ᱢᱟᱱᱟᱣᱮᱫᱼᱟ᱾ ᱟᱢ ᱫᱚᱢ ᱢᱚᱱᱮᱜ ᱠᱟᱱᱟ ᱯᱟᱥᱮᱡ ᱥᱟᱱᱛᱟᱲ ᱫᱚ ᱤᱧ ᱠᱟᱱ ᱜᱤᱭᱟᱹᱧ, ᱥᱟᱹᱨᱤ ᱫᱷᱚᱨᱚᱢ ᱥᱮ ᱥᱟᱨᱱᱟ ᱫᱷᱚᱨᱚᱢ ᱦᱚᱲ ᱠᱟᱱᱟᱢ, ᱵᱚᱞᱮ ᱟᱢ ᱫᱚᱢ ᱢᱚᱱᱮᱜ ᱠᱟᱱᱟ ᱥᱟᱱᱛᱟᱲ ᱫᱚ ᱤᱧ ᱠᱟᱱ ᱜᱤᱭᱟᱹᱧ᱾ ᱛᱚ ᱟᱞᱮ ᱫᱚ ᱥᱟᱱᱛᱟᱲ ᱫᱚᱞᱮ ᱵᱟᱝ ᱠᱟᱱᱟ᱾ ᱡᱮ ᱟᱢ ᱜᱮᱢ ᱢᱟᱱᱟᱣ ᱮᱫᱟ ᱥᱟᱱᱛᱟᱲ ᱫᱷᱚᱨᱚᱢ ᱨᱮᱭᱟᱜ ᱫᱚ᱾ ᱚᱸᱰᱮ ᱥᱟᱞᱠᱷᱟᱱ ᱢᱩᱨᱢᱩᱭ ᱢᱮᱱ ᱦᱚᱪᱚᱭᱮᱫᱟ ᱡᱮ ᱡᱟᱦᱟᱸᱭ ᱜᱮ ᱠᱷᱨᱤᱥᱴᱟᱱ ᱨᱮ ᱢᱮᱱᱟᱜ ᱠᱚᱣᱟ, ᱩᱱᱠᱩ ᱫᱚ ᱮᱥᱴᱤ ᱵᱟᱝ ᱠᱚ ᱧᱟᱢᱟ ᱟᱨ ᱩᱱᱠᱩ ᱫᱚ ᱚᱱᱟ ᱠᱷᱚᱡ ᱩᱰᱩᱠ ᱠᱚ ᱦᱩᱭᱩᱜᱼᱟ᱾ ᱪᱤᱠᱟᱹᱛᱮ ᱮᱥᱴᱤ ᱵᱟᱠᱚ ᱧᱟᱢᱟ? ᱮᱥᱴᱤ ᱧᱟᱢ ᱫᱚᱨᱠᱟᱨ, ᱪᱮᱫᱟᱜ ᱡᱮ ᱩᱱᱤ ᱦᱚᱸ ᱢᱩᱨᱢᱩ ᱴᱩᱰᱩ ᱥᱟᱱᱛᱟᱞ ᱠᱟᱱᱟᱭ ᱦᱳ᱾ ᱪᱤᱠᱟᱹᱛᱮ ᱮᱥᱴᱤ ᱵᱟᱭ ᱧᱟᱢᱟ? ᱩᱱᱤ ᱦᱚᱸ ᱮᱥᱴᱤ ᱨᱮᱱ ᱠᱟᱱᱟᱭ, ᱪᱮᱫᱟᱜ ᱡᱮ ᱩᱱᱤ ᱦᱚᱸ ᱪᱚ ᱥᱟᱱᱛᱟᱞ ᱠᱟᱱᱟᱭ᱾ ᱪᱮᱫᱟᱜ ᱩᱱᱤᱭᱟᱜ ᱯᱟᱹᱨᱤᱥ ᱛᱚᱵᱮ ᱵᱚᱫᱞᱤ ᱦᱚᱴᱚ ᱠᱟᱛᱟᱭ ᱢᱮ᱾ ᱩᱱᱤᱭᱟᱜ ᱯᱟᱹᱨᱤᱥ ᱴᱟᱭᱴᱮᱞ ᱟᱞᱚ ᱛᱟᱦᱮᱱ ᱠᱷᱟᱡ ᱩᱱᱤ ᱥᱟᱱᱛᱟᱞ ᱜᱮ ᱵᱟᱭ ᱞᱮᱠᱷᱟᱜᱼᱟ᱾ ᱡᱟᱦᱟᱸᱭ ᱵᱚᱫᱞᱤ ᱫᱟᱲᱮᱭᱟᱜᱼᱟ, ᱦᱤᱢᱢᱚᱛ ᱢᱮᱱᱟᱜ ᱛᱟᱢᱟ, ᱢᱩᱠᱷᱭᱚᱢᱚᱱᱛᱨᱤ ᱦᱮᱡ ᱠᱟᱛᱮ ᱦᱚᱸ ᱵᱟᱭ ᱵᱚᱫᱞᱤ ᱫᱟᱲᱮᱭᱟᱜᱼᱟ ᱢᱤᱫ ᱦᱚᱲᱟᱜ ᱴᱟᱭᱴᱮᱞ ᱫᱚ᱾ ᱱᱚᱣᱟ ᱵᱩᱡᱷᱟᱹᱣ ᱧᱟᱢ ᱞᱟᱦᱟ ᱞᱮᱢ ᱟᱢ, ᱡᱮ ᱟᱞᱮ ᱥᱟᱱᱛᱟᱞ ᱨᱮᱭᱟᱜ ᱵᱟᱞᱮ ᱢᱟᱱᱟᱣ ᱮᱫᱟ᱾ ᱵᱚᱞᱮ ᱮᱥᱴᱤ ᱫᱚ ᱥᱟᱨᱱᱟ ᱫᱷᱚᱨᱚᱢ ᱨᱮ ᱥᱮ ᱥᱟᱹᱨᱤ ᱫᱷᱚᱨᱚᱢ ᱨᱮ ᱮᱢ ᱠᱟᱜ ᱠᱚᱣᱟ, ᱥᱮ ᱠᱷᱨᱤᱥᱴᱟᱱ ᱫᱷᱚᱨᱚᱢ ᱨᱮ ᱮᱢ ᱠᱟᱜ ᱠᱚᱣᱟ, ᱥᱮ ᱡᱟᱹᱛ ᱨᱮ ᱮᱢ ᱠᱟᱜᱼᱟ ᱥᱟᱱᱛᱟᱞ ᱨᱮ? ᱥᱟᱱᱛᱟᱞ ᱫᱚ ᱡᱚᱛᱚ ᱦᱚᱲ ᱵᱚᱱ ᱥᱟᱦᱚᱵ ᱠᱟᱱᱟ, ᱪᱟᱦᱮ ᱥᱟᱨᱱᱟ ᱠᱟᱱᱟᱢ, ᱪᱟᱦᱮ ᱥᱟᱹᱨᱤ ᱫᱷᱚᱨᱚᱢ ᱠᱟᱱᱟᱢ, ᱪᱟᱦᱮ ᱤᱭᱟᱹ ᱠᱟᱱᱟᱢ, ᱠᱷᱨᱤᱥᱴᱟᱱ ᱫᱷᱚᱨᱚᱢ ᱠᱟᱱᱟᱢ, ᱡᱚᱛᱚ ᱦᱚᱲ ᱚᱱᱟ ᱨᱮᱠᱚ ᱥᱟᱦᱚᱵ ᱠᱟᱱᱟ ᱥᱟᱱᱛᱟᱞ ᱨᱮ᱾ ᱛᱚ ᱟᱢ ᱱᱚᱣᱟ ᱵᱟᱢ ᱵᱩᱡᱽ ᱫᱟᱲᱮᱭᱟᱜ ᱠᱟᱱᱟ, ᱮᱥᱴᱤ ᱫᱚ ᱢᱤᱫᱴᱮᱱ ᱥᱟᱨᱱᱟ ᱨᱮᱫᱚ ᱵᱟᱭ ᱮᱢ ᱠᱟᱜᱼᱟ, ᱢᱤᱫᱴᱮᱱ ᱠᱷᱨᱤᱥᱴᱟᱱ ᱫᱷᱚᱨᱚᱢ ᱨᱮᱫᱚ ᱵᱟᱭ ᱮᱢ ᱠᱟᱜᱼᱟ, ᱢᱤᱫᱴᱮᱱ ᱥᱟᱹᱨᱤ ᱫᱷᱚᱨᱚᱢ ᱨᱮᱫᱚ ᱵᱟᱭ ᱮᱢ ᱠᱟᱜᱼᱟ᱾ ᱱᱚᱣᱟ ᱵᱩᱡᱷᱟᱹᱣ ᱦᱩᱭᱩᱜᱼᱟ, ᱫᱷᱚᱨᱚᱢ ᱨᱮᱫᱚ ᱵᱟᱭ ᱮᱢ ᱠᱟᱜᱼᱟ, ᱩᱱᱤ ᱥᱟᱱᱛᱟᱞ ᱨᱮᱭ ᱮᱢ ᱠᱟᱜᱼᱟ ᱚᱱᱟ ᱮᱥᱴᱤ ᱫᱚ᱾ ᱛᱚ ᱮᱥᱴᱤ ᱠᱷᱚᱡ ᱪᱤᱠᱟᱹ ᱛᱮᱠᱚ ᱩᱰᱩᱠᱚᱜᱼᱟ ᱩᱱᱠᱩ? ᱚᱱᱟ ᱵᱟᱨᱮᱛᱮ ᱤᱧᱤᱧ ᱨᱚᱲ ᱦᱚᱪᱚ ᱞᱮᱫᱟ, ᱥᱟᱞᱠᱷᱟᱱ ᱢᱩᱨᱢᱩ ᱫᱚ ᱚᱱᱟᱭ ᱢᱮᱱ ᱦᱚᱪᱚᱭᱮᱫᱟ᱾ ᱛᱚ ᱵᱩᱡᱷᱟᱹᱣ ᱫᱚᱨᱠᱟᱨ ᱢᱮᱱᱟᱜᱼᱟ ᱥᱟᱱᱟᱢ ᱦᱚᱲ ᱜᱮ ᱱᱚᱣᱟ ᱠᱚᱫᱚ᱾ ᱟᱨᱮ ᱟᱢ ᱦᱚᱪᱚ ᱥᱟᱨᱱᱟ ᱫᱷᱚᱨᱚᱢ ᱨᱮᱭᱟᱜ ᱮᱢ ᱢᱟᱱᱟᱣᱮᱫ ᱠᱟᱱ, ᱟᱢ ᱦᱚᱪᱚ ᱥᱟᱹᱨᱤ ᱫᱷᱚᱨᱚᱢ ᱨᱮᱭᱟᱜ ᱢᱟᱱᱟᱣᱮᱫ ᱠᱟᱱ, ᱤᱧ ᱪᱚ ᱠᱷᱨᱤᱥᱴᱟᱱ ᱫᱷᱚᱨᱚᱢ ᱨᱮᱭᱟᱜ ᱤᱧ ᱢᱟᱱᱟᱣᱮᱫ ᱠᱟᱱ, ᱡᱟᱹᱛ ᱫᱚ ᱤᱱᱟᱹᱜᱮ ᱢᱮᱱᱟᱜ ᱛᱟᱞᱟᱝᱟ ᱛᱚ, ᱚᱠᱟ ᱫᱚᱞᱟᱝ ᱥᱟᱱᱛᱟᱞ ᱠᱟᱱ ᱞᱟᱝ᱾ ᱱᱚᱣᱟ ᱟᱢ ᱵᱟᱢ ᱵᱩᱡᱽ ᱫᱟᱲᱮᱭᱟᱜ ᱠᱟᱱᱟ᱾ ᱵᱩᱡᱷᱟᱹᱣ ᱨᱮᱭᱟᱜ ᱟᱹᱰᱤ ᱠᱩᱥᱤᱥ ᱡᱟᱹᱨᱩᱲᱟ, ᱱᱚᱣᱟ ᱵᱟᱝ ᱵᱩᱡᱷᱟᱹᱣ ᱪᱮᱛᱟᱱ ᱪᱮᱛᱟᱱ ᱦᱩᱫᱤᱥ ᱠᱟᱛᱮ ᱫᱚ ᱵᱟᱝ ᱵᱩᱡᱷᱟᱹᱜᱼᱟ, ᱵᱟᱠᱷᱟᱡ ᱫᱚᱢ ᱞᱟᱹᱲᱦᱟᱹᱭ ᱜᱚᱡᱚᱜᱼᱟ ᱚᱱᱟ ᱫᱷᱟᱹᱨᱛᱤ ᱨᱮ᱾ ᱟᱹᱰᱤ ᱵᱩᱡᱽ ᱠᱟᱛᱮ ᱵᱷᱤᱰᱤᱭᱳ ᱠᱚᱦᱚᱸ ᱵᱮᱱᱟᱣ ᱦᱩᱭᱩᱜᱼᱟ ᱟᱨ ᱦᱩᱫᱤᱥ᱾ ᱡᱟᱦᱟᱸ ᱞᱮᱠᱟᱢ ᱞᱟᱹᱭ ᱠᱮᱜᱼᱟ ᱟᱢ ᱡᱮ ᱵᱟᱝᱟ ᱟᱹᱰᱤ ᱵᱩᱡᱷᱟᱹ ᱵᱩᱡᱷᱤ ᱠᱟᱛᱮᱱ, ᱢᱟᱱᱮ ᱩᱭᱦᱟᱹᱨ ᱠᱟᱛᱮᱱ ᱪᱮᱛᱟᱱ ᱪᱮᱛᱟᱱ ᱛᱮᱫᱚ ᱵᱟᱝᱟ, ᱟᱹᱰᱤ ᱵᱷᱤᱛᱤᱨ ᱩᱭᱦᱟᱹᱨ ᱠᱟᱛᱮ ᱵᱷᱤᱰᱤᱭᱳ ᱵᱮᱱᱟᱣ ᱦᱩᱭᱩᱜᱼᱟ, ᱵᱟᱝᱠᱷᱟᱱ ᱫᱚᱢ ᱞᱟᱹᱲᱦᱟᱹᱭ ᱜᱩᱡᱩᱜᱼᱟ, ᱚᱱᱮ ᱚᱱᱟ ᱠᱟᱛᱷᱟᱢ ᱞᱟᱹᱭ ᱠᱮᱜᱼᱟ ᱥᱮ ᱟᱢ᱾ ᱛᱚ ᱟᱢᱟᱜ ᱪᱮᱱᱮᱞ ᱨᱮᱢᱟ ᱢᱟᱱᱮ ᱠᱷᱨᱤᱥᱪᱟᱱ ᱥᱟᱨᱱᱟ, ᱠᱷᱨᱤᱥᱪᱟᱱ ᱥᱟᱨᱱᱟ ᱥᱮ ᱠᱷᱨᱤᱥᱪᱟᱱ ᱵᱟᱨᱮ ᱠᱷᱚᱱᱟᱜ ᱢᱟ ᱮᱴᱟᱜᱟᱜ ᱵᱷᱤᱰᱤᱭᱳ ᱠᱚᱱᱴᱮᱱᱴ ᱜᱮ ᱛᱟᱢ ᱵᱟᱹᱱᱩᱜ ᱠᱚᱣᱟ᱾ ᱮᱱᱠᱷᱟᱱ ᱫᱚ ᱟᱢ ᱪᱤᱠᱟᱹᱢ ᱞᱟᱹᱭ ᱫᱟᱲᱮᱭᱟᱜ ᱠᱟᱱᱟ ᱡᱮ ᱵᱟᱝᱟ ᱟᱹᱰᱤ ᱩᱭᱦᱟᱹᱨ ᱵᱷᱟᱵᱽᱱᱟ ᱠᱟᱛᱮᱱ ᱢᱟᱱᱮ ᱵᱷᱤᱰᱤᱭᱳ ᱵᱮᱱᱟᱣ ᱦᱩᱭᱩᱜᱼᱟ? ᱡᱟᱦᱟᱸ ᱞᱮᱠᱟᱢ ᱞᱟᱹᱭᱮᱜᱼᱟ ᱡᱮ ᱵᱟᱝᱟ ᱥᱤᱮᱢ ᱦᱮᱢᱚᱱᱛ ᱥᱚᱨᱮᱱᱟᱜ ᱦᱚᱸ ᱩᱱᱟᱹᱜ ᱫᱚ ᱫᱚᱢ ᱵᱟᱹᱱᱩᱜ ᱠᱟᱜᱼᱟ ᱛᱚ ᱚᱪᱚᱜ ᱨᱮᱱᱟᱜ᱾ ᱛᱚ ᱚᱱᱟ ᱫᱚ ᱫᱚᱢ ᱢᱮᱱᱟᱜ ᱠᱟᱜᱼᱟ ᱵᱟᱹᱱᱩᱜ ᱠᱟᱜᱼᱟ, ᱚᱱᱟ ᱫᱚ ᱴᱟᱭᱤᱢ ᱜᱮ ᱞᱟᱹᱭᱟᱭ, ᱦᱮᱸ ᱥᱮ, ᱚᱱᱟ ᱫᱚ ᱟᱞᱟᱫᱟ ᱵᱮᱯᱟᱨ ᱠᱟᱱᱟ᱾ ᱛᱚ ᱟᱢ ᱴᱷᱮᱱ ᱠᱤᱪᱷᱩ ᱜᱟᱱ ᱠᱩᱠᱞᱤ ᱛᱟᱦᱮᱱ ᱠᱟᱱᱟ ᱤᱧᱟᱹᱜ, ᱡᱟᱦᱟᱸ ᱞᱮᱠᱟᱢ ᱞᱟᱹᱭᱮᱜᱼᱟ, ᱢᱟᱱᱮ ᱡᱮ ᱵᱟᱝᱟ, ᱟᱪᱪᱷᱟ, ᱡᱩᱫᱤ ᱢᱚᱱᱮ ᱢᱮ ᱟᱯᱮ ᱠᱷᱨᱤᱥᱪᱟᱱ ᱦᱚᱲ ᱯᱮ ᱜᱩᱡᱩᱜᱼᱟ, ᱮᱱᱠᱷᱟᱱ ᱫᱚ ᱚᱠᱟ ᱨᱤᱛᱤ ᱨᱮᱣᱟᱡᱽ ᱛᱮᱯᱮ ᱯᱟᱞᱚᱱᱟ? ᱥᱟᱱᱛᱟᱲ ᱛᱮ ᱥᱮ ᱠᱷᱨᱤᱥᱪᱟᱱ ᱛᱮ? ᱪᱮᱫ ᱛᱮᱯᱮ ᱵᱷᱟᱸᱰᱟᱱᱚᱜᱼᱟ ᱯᱮ ᱥᱮ ᱠᱷᱨᱤᱥᱪᱟᱱᱟᱜ ᱛᱮᱯᱮ ᱤᱭᱟᱹᱭᱟ? ᱛᱚ ᱡᱚᱠᱷᱚᱱ ᱡᱩᱫᱤ ᱯᱮ ᱵᱷᱟᱸᱰᱟᱱᱚᱜᱼᱟ, ᱮᱱᱠᱷᱟᱱ ᱫᱚ ᱫᱷᱚᱨᱚᱢ ᱵᱟᱭ ᱟᱹᱲᱤᱥᱚᱜ ᱛᱟᱯᱮᱭᱟ ᱡᱮ ᱵᱟᱝᱟ ᱤᱧᱮᱢ ᱯᱟᱞᱚᱱᱤᱧ ᱠᱟᱱᱟ ᱟᱨ ᱟᱢ ᱫᱚ ᱪᱮᱫ ᱱᱚᱣᱟ ᱥᱟᱱᱛᱟᱲᱟᱜ ᱛᱮᱢ ᱪᱟᱹᱞᱩ ᱟᱠᱟᱫᱼᱟ? ᱟᱨ ᱡᱩᱫᱤ ᱥᱟᱱᱛᱟᱲᱟᱜ ᱛᱮᱢ ᱪᱟᱹᱞᱩᱭᱟ, ᱡᱩᱫᱤᱢ ᱵᱷᱟᱸᱰᱟᱱ ᱮᱱᱟ, ᱫᱷᱚᱨᱚᱢ ᱨᱮᱱᱟᱜ ᱠᱷᱤᱞᱟᱯ ᱨᱮ ᱪᱟᱞᱟᱜ ᱠᱟᱱᱟ᱾ ᱟᱨ ᱡᱩᱫᱤ ᱠᱷᱨᱤᱥᱪᱟᱱ ᱛᱮᱢ ᱪᱟᱞᱟᱣᱮᱱ ᱜᱮᱭᱟ, ᱡᱚᱵᱠᱤ ᱟᱢ ᱫᱷᱚᱨᱚᱢᱮᱢ ᱯᱟᱞᱚᱱᱮᱜᱼᱟ, ᱫᱚ ᱪᱟᱞᱟᱣ ᱩᱪᱤᱛ ᱠᱟᱱ ᱜᱮᱭᱟ᱾ ᱛᱚ ᱥᱟᱱᱛᱟᱲ ᱨᱮ ᱪᱤᱠᱟᱹᱢ ᱞᱮᱠᱷᱟᱭᱟ, ᱦᱮᱸ ᱥᱮ? ᱥᱚᱦᱨᱟᱭ ᱯᱮ ᱢᱟᱱᱟᱣᱮᱜᱼᱟ, ᱛᱚ ᱥᱚᱦᱨᱟᱭ ᱯᱮ ᱢᱟᱱᱟᱣᱮᱫ ᱠᱷᱟᱱ ᱫᱚ, ᱮᱱᱠᱷᱟᱱ ᱫᱚ ᱟᱯᱮ ᱫᱚ ᱱᱚᱣᱟ ᱫᱚ ᱠᱷᱨᱤᱥᱪᱟᱱ ᱫᱷᱚᱨᱚᱢ ᱨᱮᱜᱮ ᱵᱟᱹᱱᱩᱜ ᱟᱱᱟ᱾ ᱮᱱᱠᱷᱟᱱ ᱫᱚ ᱚᱱᱟ ᱫᱚ ᱡᱟᱹᱛ ᱟᱫᱷᱟᱨ ᱛᱮᱯᱮ ᱢᱟᱱᱟᱣᱮᱜᱼᱟ᱾ ᱠᱷᱨᱤᱥᱪᱟᱱ ᱡᱟᱦᱟᱸ ᱥᱚᱦᱨᱟᱭ ᱯᱮ ᱢᱟᱱᱟᱣᱮᱜᱼᱟ ᱱᱟᱦᱟᱜ, ᱚᱱᱟ ᱫᱚ ᱡᱟᱹᱛ ᱟᱫᱷᱟᱨ ᱛᱮᱯᱮ ᱢᱟᱱᱟᱣᱮᱜᱼᱟ᱾ ᱟᱯᱮᱭᱟᱜ ᱡᱟᱦᱟᱱᱟᱜ, ᱡᱟᱦᱟᱸ ᱛᱤᱱᱟᱹᱜ ᱟᱢᱟᱜ ᱠᱟᱛᱷᱟ ᱠᱚ ᱟᱸᱡᱚᱢ ᱠᱟᱛᱮ ᱧᱮᱞᱚᱜ ᱠᱟᱱᱟ, ᱟᱨ ᱡᱟᱦᱟᱸ ᱛᱤᱱᱟᱹᱜ ᱱᱚᱝᱠᱟᱱ ᱵᱷᱤᱰᱤᱭᱳ ᱧᱮᱞ ᱟᱠᱟᱱᱟ, ᱪᱮ ᱵᱟᱝᱟ ᱡᱟᱹᱛ ᱟᱫᱷᱟᱨ ᱛᱮᱯᱮ ᱢᱟᱱᱟᱣᱮᱜᱼᱟ ᱥᱚᱦᱨᱟᱭ ᱫᱚ, ᱟᱨ ᱵᱚᱸᱜᱟ ᱵᱩᱨᱩ ᱫᱚ ᱠᱷᱨᱤᱥᱪᱟᱱ ᱟᱫᱷᱟᱨ ᱛᱮ᱾ ᱪᱚᱞᱚ ᱴᱷᱤᱠ ᱜᱮᱭᱟ, ᱱᱚᱣᱟ ᱦᱚᱸ ᱢᱟᱱᱮ ᱛᱟᱞᱟ ᱢᱟᱞᱟ ᱨᱮᱜᱮ ᱢᱮᱱᱟᱜ ᱟᱠᱟᱫ ᱢᱮᱭᱟ ᱱᱟᱦᱟᱜ, ᱦᱮᱸ ᱥᱮ? ᱫᱟᱸᱥᱟᱭ ᱯᱮ ᱮᱱᱮᱡᱮᱜᱼᱟ, ᱫᱟᱸᱥᱟᱭ ᱫᱚ ᱠᱷᱨᱤᱥᱪᱟᱱ ᱫᱷᱚᱨᱚᱢ ᱯᱟᱞᱚᱱ ᱣᱟᱞᱟ ᱠᱟᱱᱟ ᱠᱚ, ᱥᱮ ᱫᱟᱸᱥᱟᱭ ᱯᱮ ᱮᱱᱮᱡᱮᱫ ᱫᱚ ᱥᱟᱱᱛᱟᱲ ᱪᱮᱫ ᱠᱷᱟᱹᱛᱤᱨ ᱠᱚ ᱮᱱᱮᱡᱟ ᱚᱱᱟ ᱢᱟᱢ ᱵᱟᱲᱟᱭ ᱜᱮᱭᱟ᱾ ᱮᱱᱠᱷᱟᱱ ᱥᱟᱱᱛᱟᱲ ᱡᱩᱫᱤ ᱪᱮᱫ ᱠᱷᱟᱹᱛᱤᱨ ᱠᱚ ᱮᱱᱮᱡᱟ ᱚᱱᱟᱢ ᱵᱟᱲᱟᱭ ᱜᱮᱭᱟ, ᱟᱨ ᱮᱱᱛᱮ ᱨᱮᱦᱚᱸ ᱡᱩᱫᱤ ᱚᱱᱟ ᱡᱤᱱᱤᱥᱮᱢ ᱟᱢᱮᱢ ᱠᱟᱹᱢᱤ ᱠᱟᱱᱟ, ᱛᱟᱦᱚᱞᱮ ᱠᱷᱟᱱ ᱫᱚ ᱟᱯᱮ ᱨᱮᱱ ᱵᱚᱸᱜᱟ ᱵᱩᱨᱩ ᱠᱷᱤᱞᱟᱯᱮᱢ ᱪᱟᱞᱟᱜ ᱠᱟᱱᱟ ᱥᱮ ᱵᱟᱝᱟ ᱟᱢ? ᱡᱚᱠᱷᱚᱱ ᱟᱢ ᱡᱩᱫᱤ ᱫᱟᱸᱥᱟᱭᱮᱢ ᱮᱱᱮᱡᱮᱜᱼᱟ, ᱫᱟᱸᱥᱟᱭ ᱫᱚ ᱪᱮᱫ ᱠᱷᱟᱹᱛᱤᱨ ᱠᱚ ᱮᱱᱮᱡᱟ ᱵᱟᱲᱟᱭ ᱜᱮᱭᱟᱢ? ᱛᱚ ᱫᱟᱸᱥᱟᱭ ᱡᱩᱫᱤ ᱟᱢᱮᱢ ᱮᱱᱮᱡᱮᱜᱼᱟ, ᱮᱱᱠᱷᱟᱱ ᱫᱚ ᱟᱯᱮ ᱨᱮᱱ ᱵᱚᱸᱜᱟ ᱵᱩᱨᱩ ᱠᱷᱤᱞᱟᱯ ᱨᱮᱢ ᱪᱟᱞᱟᱜ ᱠᱟᱱᱟ ᱥᱮ ᱵᱟᱝᱟ? ᱵᱟᱨᱭᱟ ᱵᱚᱸᱜᱟᱢ ᱢᱟᱱᱟᱣᱮᱫ ᱠᱤᱱᱟ ᱥᱮ, ᱱᱚᱝᱠᱟᱜ ᱠᱟᱱᱟ ᱡᱤᱱᱤᱥᱴᱟ᱾ ᱛᱚ ᱥᱚᱴᱷᱤᱠ ᱟᱭᱰᱮᱱᱴᱤᱴᱤ ᱫᱚ ᱟᱢᱟᱜ ᱵᱟᱹᱱᱩᱜ ᱟᱠᱟᱫ ᱛᱟᱢᱟ, ᱦᱮᱸ ᱥᱮ? ᱟᱨ ᱡᱮᱢ ᱞᱟᱹᱭᱮᱜᱼᱟ ᱡᱮ ᱵᱟᱝᱟ ᱟᱯᱮ ᱫᱚ ᱛᱟᱦᱚᱞᱮ ᱥᱟᱨᱱᱟ ᱫᱷᱚᱨᱚᱢ, ᱥᱟᱹᱨᱤ ᱫᱷᱚᱨᱚᱢ ᱪᱮᱫᱟᱜ ᱯᱮ ᱠᱷᱚᱡᱚᱜ ᱠᱟᱱᱟ? ᱥᱚᱨᱵᱚᱡᱩᱜᱽ ᱫᱚ ᱚᱱᱟ ᱦᱤᱱᱫᱩ, ᱢᱩᱥᱞᱤᱢ, ᱠᱷᱨᱤᱥᱪᱟᱱ ᱨᱮᱫᱚ ᱵᱟᱞᱮ ᱴᱤᱠᱟ, ᱵᱩᱡᱷᱟᱹᱣ ᱠᱮᱜᱼᱟᱢ ᱥᱮ? ᱛᱚ ᱟᱞᱮ ᱛᱚ ᱢᱤᱫᱴᱮᱡ ᱴᱤᱠ ᱞᱮᱠᱟᱱ ᱡᱟᱭᱜᱟ ᱫᱚᱨᱠᱟᱨ ᱥᱮ, ᱡᱮ ᱦᱤᱱᱫᱩ, ᱢᱩᱥᱞᱤᱢ, ᱠᱷᱨᱤᱥᱪᱟᱱ, ᱚᱱᱟ ᱡᱟᱦᱟᱸ ᱨᱤᱞᱤᱡᱚᱱ ᱨᱮ, ᱯᱞᱟᱥ ᱟᱫᱟᱨᱥ ᱛᱟᱦᱮᱱ ᱠᱟᱱᱟ᱾ ᱟᱫᱟᱨᱥ ᱨᱮᱫᱚ ᱟᱹᱰᱤ ᱯᱨᱚᱠᱟᱨ ᱡᱟᱹᱛ ᱢᱮᱱᱟᱜ ᱠᱚᱣᱟ ᱟᱵᱚ ᱤᱱᱰᱤᱭᱟ ᱨᱮ, ᱚᱠᱟ ᱟᱫᱟᱨᱥ ᱨᱮ ᱪᱟᱞᱟᱣ ᱮᱱᱟᱭ? ᱛᱚ ᱱᱚᱜᱼᱚ ᱱᱟ ᱤᱫᱤ ᱠᱟᱛᱮ ᱱᱚᱣᱟ ᱫᱷᱚᱨᱚᱢ ᱫᱚ ᱵᱟᱝ ᱦᱩᱭᱩᱜ ᱠᱟᱱᱟ᱾ ᱟᱨ ᱵᱟᱝᱠᱷᱟᱱ ᱫᱚ ᱟᱢ ᱡᱩᱫᱤ ᱩᱱᱟᱹᱜ ᱦᱤᱢᱢᱚᱛ ᱢᱮᱱᱟᱜ ᱟᱠᱟᱫ ᱛᱟᱢᱟ, ᱡᱟᱦᱟᱸ ᱞᱮᱠᱟᱢ ᱞᱟᱹᱭ ᱠᱮᱜᱼᱟ ᱡᱮ ᱵᱟᱝᱟ ᱟᱢ ᱡᱩᱫᱤ ᱩᱱᱟᱹᱜ ᱦᱤᱢᱢᱚᱛ ᱢᱮᱱᱟᱜ ᱟᱠᱟᱫ ᱛᱟᱢᱟ, ᱞᱮᱠᱟᱢ ᱞᱟᱹᱭ ᱠᱮᱜᱼᱟ ᱡᱮ ᱥᱤᱮᱢ ᱥᱮ ᱚᱠᱚᱭ ᱦᱚᱸ ᱩᱱᱟᱹᱜ ᱦᱤᱢᱢᱚᱛ ᱵᱟᱹᱱᱩᱜ ᱟᱠᱟᱫ ᱛᱟᱠᱚᱣᱟ ᱡᱮ ᱵᱟᱝᱟ ᱟᱞᱮᱭᱟᱜ ᱴᱟᱭᱴᱮᱞ ᱠᱚ ᱪᱮᱧᱡᱽ ᱫᱟᱲᱮᱭᱟᱜᱼᱟ᱾ ᱟᱪᱪᱷᱟ, ᱡᱩᱫᱤ ᱟᱢ ᱡᱩᱫᱤ ᱩᱱᱟᱹᱜ ᱦᱤᱢᱢᱚᱛ ᱢᱮᱱᱟᱜ ᱟᱠᱟᱫ ᱛᱟᱢᱟ, ᱤᱧᱤᱧ ᱞᱟᱹᱭ ᱟᱢᱟ, ᱴᱷᱤᱠ ᱜᱮᱭᱟ, ᱟᱞᱮ ᱥᱟᱹᱨᱤ ᱫᱷᱚᱨᱚᱢ ᱨᱮᱱᱟᱜ ᱵᱟᱞᱮ ᱰᱤᱢᱟᱱᱰᱟ, ᱦᱩᱭᱱᱟ ᱥᱮ? ᱥᱟᱹᱨᱤ ᱫᱷᱚᱨᱚᱢ ᱨᱮᱱᱟᱜ ᱵᱟᱞᱮ ᱰᱤᱢᱟᱱᱰᱟ, ᱟᱞᱮ ᱫᱚ ᱡᱟᱦᱟᱸ ᱞᱮᱠᱟ ᱢᱟᱲᱟᱝ ᱠᱷᱚᱱ ᱵᱚᱸᱜᱟ ᱵᱩᱨᱩ ᱡᱟᱦᱟᱸ ᱞᱮᱠᱟ ᱠᱟᱞᱪᱟᱨ ᱞᱮ ᱱᱤᱵᱷᱟᱹᱣ ᱟᱹᱜᱩ ᱟᱠᱟᱫ, ᱚᱱᱠᱟ ᱜᱮᱞᱮ ᱱᱤᱵᱷᱟᱹᱣᱟ᱾ ᱛᱚ ᱟᱢ ᱩᱱᱟᱹᱜ ᱦᱤᱢᱢᱚᱛ ᱢᱮᱱᱟᱜ ᱟᱠᱟᱫ ᱛᱟᱢᱟ ᱠᱤ ᱡᱮ ᱵᱟᱝᱟ ᱯᱷᱚᱨᱚᱢ ᱯᱷᱤᱞᱟᱯ ᱥᱮ ᱵᱮᱝᱠᱤᱝ ᱯᱷᱚᱨᱚᱢ ᱠᱚᱨᱮ ᱥᱮ ᱟᱹᱰᱤ ᱠᱤᱪᱷᱩ ᱚᱱᱠᱟ ᱟᱫᱟᱨᱥ ᱯᱷᱚᱨᱚᱢ ᱠᱚᱨᱮ ᱦᱤᱡᱩᱜ ᱠᱟᱱᱟ, ᱚᱱᱟ ᱠᱚᱨᱮ ᱡᱟᱦᱟᱸ ᱨᱤᱞᱤᱡᱚᱱ ᱵᱟᱨᱮ ᱛᱮᱠᱚ ᱚᱞᱮᱜᱼᱟ, ᱚᱱᱟᱢ ᱦᱟᱴᱟᱣ ᱦᱚᱪᱚ ᱫᱟᱲᱮᱭᱟᱠᱚᱣᱟ? ᱦᱟᱴᱟᱣ ᱦᱚᱪᱚ ᱫᱟᱲᱮᱭᱟᱠᱚᱣᱟᱢ ᱠᱤ? ᱠᱷᱟᱱ ᱚᱱᱮ ᱚᱱᱟ ᱨᱮᱜᱮ ᱛᱚ ᱟᱞᱮ ᱫᱚᱞᱮ ᱠᱟᱭᱫᱟᱜ ᱠᱟᱱᱟ, ᱚᱱᱮ ᱚᱱᱟ ᱠᱷᱟᱹᱛᱤᱨ ᱟᱞᱮ ᱫᱚ ᱥᱟᱹᱨᱤ ᱫᱷᱚᱨᱚᱢ ᱨᱮᱱᱟᱜ ᱰᱤᱢᱟᱱᱰ ᱛᱟᱞᱮ, ᱵᱩᱡᱷᱟᱹᱣ ᱠᱮᱜᱼᱟᱢ ᱥᱮ? ᱛᱚ ᱡᱟᱦᱟᱱᱟᱜ ᱮᱢ ᱨᱚᱲᱟ ᱠᱟᱹᱴᱤᱡ ᱚᱱᱟ 10 ᱫᱷᱟᱣ ᱛᱮ ᱩᱭᱦᱟᱹᱨ ᱟᱹᱪᱩᱨ ᱢᱮ᱾ ᱟᱨ ᱡᱩᱫᱤ ᱵᱟᱢ ᱩᱭᱦᱟᱹᱨ ᱫᱟᱲᱮᱭᱟᱜ ᱠᱷᱟᱱ ᱢᱟ, ᱟᱨ ᱩᱭᱦᱟᱹᱨ ᱥᱚᱠᱛᱤ ᱫᱚ ᱧᱮᱞᱚᱜ ᱠᱟᱱ ᱜᱮᱭᱟ᱾ ᱠᱚ ᱯᱟᱞᱚᱱᱮᱜᱼᱟ, ᱨᱟᱹᱥᱠᱟᱹ ᱨᱮ ᱢᱮᱱᱟᱜ ᱟᱠᱟᱫ ᱠᱚᱣᱟ, ᱯᱟᱞᱚᱱ ᱦᱚᱪᱚᱱᱚᱜ ᱠᱚ᱾ ᱛᱚ ᱟᱢ ᱫᱚ ᱢᱟᱱᱮ ᱢᱤᱫᱴᱤᱡ ᱫᱚᱜᱽᱞᱟ ᱱᱮᱛᱟ ᱞᱮᱠᱟ ᱴᱟᱭᱤᱯᱚᱜ ᱠᱟᱱᱟᱢ ᱛᱚ, ᱱᱟ ᱰᱷᱚᱝ ᱫᱷᱟᱨᱟ ᱢᱟᱱᱮ ᱥᱟᱱᱛᱟᱲ ᱨᱮᱢ ᱛᱟᱦᱮᱸ ᱫᱟᱲᱮᱭᱟᱜ ᱠᱟᱱ, ᱱᱟ ᱰᱷᱚᱝ ᱫᱷᱟᱨᱟ ᱠᱨᱤᱥᱪᱟᱱ ᱨᱮᱢ ᱯᱟᱞᱚᱱᱮᱫ᱾ ᱛᱚ ᱱᱚᱜᱼᱚ ᱱᱟ ᱡᱤᱱᱤᱥᱚᱜ ᱠᱟᱱᱟ ᱛᱚ᱾ ᱛᱚ ᱱᱚᱜᱼᱚ ᱱᱟ ᱠᱷᱟᱹᱛᱤᱨ ᱢᱮᱱ ᱦᱩᱭᱩᱜ ᱠᱟᱱᱟ, ᱡᱟᱦᱟᱸ ᱛᱤᱱᱟᱹᱜ ᱡᱮ ᱱᱚᱜᱼᱚᱭ ᱢᱟᱱᱮ ᱠᱨᱤᱥᱪᱟᱱ ᱨᱮ ᱥᱮᱱ ᱟᱛᱮ ᱥᱟᱱᱛᱟᱲ ᱠᱚ ᱞᱟᱹᱭᱩᱜ ᱠᱟᱱᱟ, ᱟᱨ ᱱᱩᱠᱩ ᱢᱟᱱᱮ ᱢᱤᱫᱴᱤᱡ ᱛᱟᱞᱟᱨᱮ ᱢᱤᱫᱴᱤᱡ ᱫᱚᱜᱽᱞᱟ ᱞᱮᱠᱟ ᱠᱚ ᱛᱤᱸᱜᱩ ᱟᱠᱟᱱᱟ, ᱱᱩᱜᱼᱩ ᱩᱱᱠᱩ ᱦᱚᱲᱟᱜ ᱵᱤᱨᱳᱫᱷ ᱦᱩᱭᱩᱜ ᱠᱟᱱᱟ᱾ ᱱᱟ ᱠᱤ ᱢᱚᱱᱮ ᱡᱚᱝᱟᱜ ᱫᱚ ᱵᱚᱞᱮ ᱥᱟᱱᱛᱟᱞ, ᱥᱟᱱᱛᱟᱞ ᱠᱟᱛᱷᱟ ᱜᱮ ᱵᱟᱢ ᱵᱩᱡᱷᱟᱹᱣ ᱫᱟ ᱟᱢ᱾ ᱥᱮ ᱥᱟᱱᱛᱟᱞ, ᱥᱟᱱᱛᱟᱞ ᱫᱚ ᱥᱟᱹᱨᱤ ᱫᱷᱚᱨᱚᱢ ᱦᱚᱸ ᱠᱟᱱᱟ, ᱠᱷᱨᱤᱥᱴᱟᱱ ᱦᱚᱸ ᱠᱟᱱᱟᱭ, ᱟᱨ ᱡᱟᱦᱟᱱᱟᱜ ᱨᱮᱜᱮ ᱢᱮᱱᱟᱭ, ᱥᱟᱱᱛᱟᱞ ᱫᱚ ᱥᱟᱱᱛᱟᱞ ᱜᱮ ᱛᱟᱦᱮᱱᱟ, ᱡᱚᱵ ᱴᱟᱭᱴᱮᱞ ᱛᱟᱦᱮᱱ ᱛᱟᱭᱟ᱾ ᱛᱚ ᱟᱢ ᱫᱚᱢ ᱢᱮᱱᱫᱟ ᱡᱮ ᱥᱟᱱᱛᱟᱲ ᱠᱷᱚᱱ ᱚᱠᱚᱭ ᱠᱷᱨᱤᱥᱴᱟᱱ ᱨᱮ ᱪᱟᱞᱟᱣ ᱟᱠᱟᱱ, ᱩᱱᱠᱩ ᱫᱚ ᱡᱮᱢᱚᱱ ᱟᱞᱚ ᱠᱚ ᱞᱟᱹᱭ ᱫᱟᱲᱮᱭᱟᱜ ᱡᱮ ᱥᱟᱱᱛᱟᱲ ᱫᱚ, ᱟᱨ ᱥᱟᱱᱛᱟᱲ ᱠᱚ ᱞᱟᱹᱭᱩᱜ ᱠᱟᱱ ᱩᱱᱠᱩ ᱜᱮ ᱰᱚᱜᱽᱞᱟ ᱫᱚᱢ ᱢᱮᱛᱟ ᱠᱚ ᱠᱟᱱᱟ, ᱡᱮ ᱛᱟᱞᱟ ᱯᱷᱟᱸᱠ ᱨᱮ ᱟᱯᱮ ᱫᱚ ᱛᱟᱞᱟ ᱨᱮᱯᱮ ᱛᱤᱸᱜᱩ ᱟᱠᱟᱱᱟ᱾ ᱵᱟᱝ ᱫᱚ ᱠᱷᱨᱤᱥᱴᱟᱱ ᱢᱚᱡᱽ ᱛᱮᱢ ᱞᱟᱹᱭ ᱫᱟᱲᱮᱭᱟᱜ ᱠᱟᱱ, ᱵᱟᱝ ᱫᱚ ᱪᱮᱫ ᱤᱧ ᱞᱟᱹᱭ ᱫᱟᱲᱮᱭᱟᱜ ᱠᱟᱱ, ᱤᱧ ᱫᱚ ᱥᱟᱹᱦᱤ ᱡᱟᱭᱜᱟ ᱨᱮᱜᱮ ᱢᱤᱱᱟᱹᱧᱟ, ᱠᱷᱨᱤᱥᱴᱟᱱ ᱟᱨ ᱠᱷᱨᱤᱥᱴᱟᱱ ᱨᱮᱜᱮ ᱢᱤᱱᱟᱹᱧᱟ᱾ ᱢᱮᱱᱠᱷᱟᱱ ᱡᱟᱹᱛ ᱫᱚ ᱪᱮᱫ ᱠᱚ ᱢᱮᱛᱟᱜᱼᱟ, ᱥᱟᱱᱛᱟᱞ ᱜᱮ ᱢᱤᱱᱟᱹᱧᱟ᱾ ᱪᱮᱫᱟᱜ ᱡᱮ ᱴᱟᱭᱴᱮᱞ ᱠᱚ ᱢᱮᱱᱟᱜ ᱛᱤᱧᱟᱹ, ᱚᱱᱟ ᱫᱚ ᱢᱤᱫᱴᱮᱱ ᱠᱷᱨᱤᱥᱴᱟᱱ ᱫᱚ ᱢᱤᱫᱴᱮᱱ ᱫᱷᱚᱨᱚᱢ ᱠᱟᱱ ᱛᱤᱧᱟᱹ, ᱱᱚᱣᱟ ᱟᱢ ᱵᱩᱡᱷᱟᱹᱣ ᱢᱮ, ᱠᱷᱨᱤᱥᱴᱟᱱ ᱫᱚ ᱢᱤᱫᱴᱮᱱ ᱫᱷᱚᱨᱚᱢ ᱠᱟᱱ ᱛᱤᱧᱟᱹ, ᱟᱨ ᱤᱧ ᱫᱚ ᱥᱟᱹᱦᱤ ᱡᱟᱭᱜᱟ ᱨᱮ, ᱢᱚᱡᱽ ᱡᱟᱭᱜᱟ ᱨᱮᱜᱮ ᱢᱤᱱᱟᱹᱧᱟ, ᱟᱨ ᱡᱟᱹᱛ ᱫᱚ ᱠᱟᱱ ᱛᱤᱧᱟᱹ ᱥᱟᱱᱛᱟᱞ᱾ ᱱᱚᱜᱼᱚ ᱱᱚᱣᱟ ᱠᱟᱛᱷᱟ ᱟᱢ ᱵᱟᱢ ᱵᱩᱡᱽ ᱫᱟᱲᱮᱭᱟᱜ ᱠᱟᱱᱟ᱾ ᱫᱷᱚᱨᱚᱢ ᱵᱤᱨᱳᱫᱷ ᱦᱩᱭᱩᱜ ᱠᱟᱱᱟ ᱥᱮ ᱱᱩᱠᱩ ᱦᱚᱲᱟᱜ ᱵᱤᱨᱳᱫᱷ ᱦᱩᱭᱩᱜ ᱠᱟᱱᱟ, ᱡᱟᱦᱟᱸᱭ ᱫᱚ ᱢᱟᱱᱮ ᱱᱚᱰᱮ ᱛᱟᱞᱟᱨᱮ ᱢᱟᱱᱮ ᱠᱚ ᱥᱟᱱᱛᱟᱲ ᱦᱚᱸᱠᱚ ᱞᱟᱹᱭᱩᱜ ᱠᱟᱱᱟ, ᱠᱷᱨᱤᱥᱪᱟᱱ ᱦᱚᱸᱠᱚ ᱞᱟᱹᱭᱩᱜ ᱠᱟᱱᱟ᱾ ᱛᱚ ᱱᱚᱜᱼᱚ ᱱᱟ ᱫᱚ ᱩᱭᱦᱟᱹᱨ ᱢᱮ ᱡᱮ ᱪᱮᱫ ᱡᱤᱱᱤᱥ ᱵᱤᱨᱳᱫᱷ ᱦᱩᱭᱩᱜ ᱠᱟᱱᱟ, ᱡᱮ ᱵᱟᱝᱟ ᱠᱷᱨᱤᱥᱪᱟᱱ ᱚᱱᱟ ᱢᱟᱢ ᱵᱟᱲᱟᱭ ᱜᱮᱭᱟ ᱡᱮ ᱠᱷᱨᱤᱥᱴᱟᱱ ᱦᱚᱲ ᱥᱟᱱᱛᱟᱲ ᱠᱟᱱᱟ ᱠᱚ, ᱠᱤᱱᱛᱩ ᱟᱢᱟᱜ ᱨᱟᱸᱜᱟᱣ ᱫᱚ ᱠᱟᱱᱟ ᱩᱱᱠᱩ ᱢᱩᱨᱢᱩ, ᱴᱩᱰᱩ ᱯᱟᱹᱨᱤᱥ ᱟᱨ ᱮᱢᱟᱱ ᱛᱮᱭᱟᱜ ᱢᱮᱱᱟᱜ ᱛᱟᱠᱚᱣᱟ, ᱡᱮ ᱩᱱᱠᱩ ᱫᱚ ᱪᱮᱫᱟᱜ ᱪᱤᱠᱟᱹᱛᱮ ᱵᱟᱢ ᱵᱟᱲᱟᱭᱟ? ᱩᱱᱠᱩ ᱡᱩᱫᱤ ᱯᱟᱹᱨᱤᱥ ᱢᱮᱱᱟᱜ ᱛᱟᱭ ᱠᱷᱟᱡ ᱟᱨ ᱦᱚᱲ ᱠᱟᱱ ᱠᱷᱟᱡ, ᱦᱚᱲᱛᱮ ᱨᱚᱲᱮᱫ ᱠᱷᱟᱡ, ᱪᱮᱫᱟᱜ ᱥᱟᱱᱛᱟᱲ ᱵᱟᱝ ᱠᱟᱱᱟᱭ? ᱥᱟᱱᱛᱟᱲ ᱠᱟᱱ ᱜᱮᱭᱟ, ᱡᱟᱹᱨᱩᱲ ᱜᱮ, ᱟᱢᱮᱢ ᱵᱟᱲᱟᱭ ᱜᱮᱭᱟ᱾ ᱢᱮᱱᱠᱷᱟᱱ ᱤᱧᱟᱹᱜ ᱢᱮᱱ ᱨᱮᱫᱚ ᱚᱱᱟ ᱫᱷᱚᱨᱚᱢ ᱵᱤᱨᱩᱫᱷ ᱠᱷᱟᱹᱛᱤᱨ ᱛᱮᱜᱮ ᱱᱚᱣᱟ ᱫᱚ ᱨᱚᱲᱚᱜ ᱠᱟᱱᱟ᱾ ᱟᱯᱮ ᱫᱚ ᱠᱷᱨᱤᱥᱴᱟᱱ ᱫᱷᱚᱨᱚᱢ ᱯᱮ ᱵᱤᱨᱩᱫᱷ ᱮᱫᱟ, ᱚᱱᱟ ᱠᱷᱟᱹᱛᱤᱨ ᱛᱮ ᱱᱚᱣᱟ ᱠᱟᱛᱷᱟ ᱨᱚᱲᱚᱜ ᱠᱟᱱᱟ᱾ ᱛᱚ ᱟᱯᱮ ᱯᱮ ᱵᱟᱲᱟᱭ ᱜᱮᱭᱟ ᱠᱷᱟᱱ ᱠᱚ ᱥᱟᱱᱛᱟᱲ ᱠᱟᱱ ᱜᱮᱭᱟ ᱠᱚ, ᱪᱮᱫᱟᱜ ᱡᱮ ᱴᱩᱰᱩ ᱯᱟᱹᱨᱤᱥ ᱟᱨ ᱮᱢᱟᱱ ᱛᱮᱭᱟᱜ ᱢᱮᱱᱟᱜ ᱛᱟᱠᱚᱣᱟ ᱟᱨ ᱦᱚᱲ ᱛᱮᱜᱮ ᱠᱚ ᱨᱚᱲ ᱠᱟᱱᱟ᱾ ᱛᱚ ᱥᱟᱱᱛᱟᱲ ᱢᱟᱭ ᱞᱮᱠᱷᱟᱜ ᱜᱮᱭᱟ ᱱᱟᱦᱟᱜ᱾ ᱛᱚ ᱫᱷᱚᱨᱚᱢ ᱯᱮ ᱵᱤᱨᱩᱫᱷ ᱮᱫ ᱠᱷᱟᱹᱛᱤᱨ ᱱᱚᱣᱟ ᱫᱚᱯᱮ ᱢᱮᱱᱫᱟ ᱡᱮ ᱟᱯᱮ ᱠᱷᱨᱤᱥᱴᱟᱱ ᱫᱷᱚᱨᱚᱢ ᱵᱟᱯᱮ ᱠᱩᱥᱤᱭᱟᱜ ᱠᱟᱱᱟ᱾ ᱛᱚ ᱟᱨ ᱡᱟᱦᱟᱸ ᱞᱮᱠᱟ ᱟᱢᱮᱢ ᱞᱟᱹᱭ ᱦᱚᱪᱚᱭᱮᱫᱼᱟ ᱡᱮ ᱵᱟᱝᱟ ᱥᱟᱱᱛᱟᱲ ᱨᱮᱫᱚ ᱡᱚᱛᱚ ᱠᱚ ᱥᱟᱦᱚᱵ ᱟᱠᱟᱱᱟ, ᱠᱷᱨᱤᱥᱪᱟᱱ ᱦᱚᱸ ᱥᱮ ᱥᱟᱹᱨᱤ ᱫᱷᱚᱨᱚᱢ ᱨᱤᱱ ᱦᱚᱸ ᱥᱮ ᱥᱟᱨᱱᱟ ᱦᱚᱸ, ᱛᱚ ᱥᱟᱱᱛᱟᱲ ᱨᱮᱫᱚ ᱡᱚᱛᱚ ᱫᱚ ᱵᱟᱠᱚ ᱥᱟᱦᱚᱵ ᱟᱠᱟᱱᱟ᱾ ᱡᱟᱦᱟᱸᱭ ᱥᱟᱱᱛᱟᱲ ᱠᱟᱱᱟ ᱠᱚ, ᱡᱟᱦᱟᱸᱭ ᱥᱟᱱᱛᱟᱲᱟᱜ ᱨᱤᱛᱤ ᱨᱮᱣᱟᱡᱽ ᱠᱚ ᱯᱟᱞᱚᱱᱮᱜᱼᱟ, ᱩᱱᱠᱩ ᱜᱮ ᱢᱮᱱᱟᱜ ᱟᱠᱟᱫ ᱠᱚᱣᱟ᱾ ᱛᱚ ᱡᱟᱦᱟᱸᱭ ᱥᱟᱱᱛᱟᱲᱟᱜ ᱡᱟᱦᱟᱸ ᱨᱤᱛᱤ ᱨᱮᱣᱟᱡᱽ ᱵᱟᱹᱜᱤ ᱠᱟᱛᱮᱱ ᱮᱴᱟᱜᱟᱜ ᱨᱮ ᱪᱟᱞᱟᱣ ᱟᱠᱟᱱᱟᱭ, ᱛᱚ ᱡᱩᱫᱤ ᱜᱟᱫᱷᱟ ᱰᱟᱹᱝᱨᱤ ᱞᱮᱠᱟ ᱵᱚᱲᱦᱮ ᱯᱟᱴᱮᱫ ᱵᱚᱞᱚᱱᱟᱭ, ᱩᱱᱤᱢ ᱪᱤᱠᱟᱹᱭᱮᱭᱟ? ᱛᱚ ᱚᱱᱮ ᱚᱱᱠᱟᱜ ᱠᱟᱱᱟ ᱯᱮ ᱟᱯᱮ ᱫᱚ, ᱥᱟᱦᱚᱵ ᱫᱚ ᱵᱟᱯᱮ ᱥᱟᱦᱚᱵ ᱠᱟᱱᱟ᱾ ᱢᱟᱱᱮ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱮᱞᱟᱣ ᱫᱚ ᱦᱟᱸᱜ ᱟᱯᱮ ᱫᱚ ᱥᱟᱱᱛᱟᱲ ᱨᱮᱫᱚ ᱵᱟᱠᱚ ᱮᱞᱟᱣᱮᱫ ᱯᱮᱭᱟ᱾ ᱟᱫᱚ ᱵᱚᱲᱦᱮ ᱛᱮ ᱡᱩᱫᱤ ᱯᱮ ᱞᱟᱹᱭᱩᱜ ᱠᱷᱟᱱ ᱫᱚ ᱚᱱᱟ ᱫᱚ ᱟᱞᱟᱫᱟ ᱵᱮᱯᱟᱨ ᱠᱟᱱᱟ᱾ ᱛᱚ ᱱᱚᱣᱟ ᱦᱚᱸ ᱥᱚᱢᱚᱨᱛᱷᱚᱱ ᱜᱮ, ᱡᱩᱫᱤ ᱵᱚᱲᱦᱮ ᱛᱮᱯᱮ ᱞᱟᱹᱭᱩᱜ ᱠᱷᱟᱱ ᱪᱮᱫ ᱠᱚ ᱪᱤᱠᱟᱹ ᱫᱟᱲᱮᱭᱟᱯᱮᱭᱟ? ᱟᱨ ᱟᱢ ᱫᱚ ᱱᱤᱭᱟᱹ ᱠᱟᱛᱷᱟ ᱪᱤᱠᱟᱹ ᱵᱟᱢ ᱵᱩᱡᱷᱟᱹᱣ ᱫᱟᱲᱮᱭᱟᱜᱼᱟ? ᱢᱟᱱᱮ ᱟᱢ ᱩᱱᱟᱹᱜ ᱤᱱᱴᱮᱞᱤᱡᱮᱱᱴ ᱵᱟᱞᱟ ᱠᱚᱲᱟ ᱠᱟᱱᱟᱢ, ᱪᱤᱠᱟᱹ ᱵᱟᱢ ᱵᱩᱡᱷᱟᱹᱣ ᱫᱟᱲᱮᱭᱟᱜ ᱠᱟᱱᱟ ᱡᱮ ᱵᱟᱝᱟ ᱫᱷᱚᱨᱚᱢ ᱫᱚ ᱱᱚᱰᱮ ᱵᱟᱭ ᱵᱤᱨᱳᱫᱷ ᱦᱩᱭᱩᱜ ᱠᱟᱱᱟ? ᱫᱷᱚᱨᱚᱢ ᱫᱚ ᱵᱟᱭ ᱵᱤᱨᱳᱫᱷ ᱦᱩᱭᱩᱜ ᱠᱟᱱᱟ᱾ ᱡᱟᱦᱟᱸᱭ ᱠᱷᱨᱤᱥᱪᱟᱱ ᱫᱷᱚᱨᱚᱢ ᱠᱚ ᱢᱟᱱᱟᱣᱮᱫᱼᱟ, ᱩᱱᱠᱩ ᱥᱟᱱᱛᱟᱲ ᱟᱞᱚ ᱠᱚ ᱞᱟᱹᱭᱩᱜ ᱢᱟ᱾ ᱵᱩᱡᱷᱟᱹᱣ ᱠᱮᱜᱼᱟᱢ? ᱫᱷᱚᱨᱚᱢ ᱫᱚ ᱪᱮᱫᱟᱜ ᱮᱢ ᱵᱤᱨᱳᱫᱷᱟ? ᱫᱷᱚᱨᱚᱢ ᱢᱤᱫᱴᱤᱡ ᱵᱤᱨᱳᱫᱷ ᱫᱟᱲᱮᱭᱟᱜ ᱟᱢ ᱟᱢ? ᱟᱢᱟᱜ ᱩᱱᱟᱹᱜ ᱫᱚᱢ ᱢᱮᱱᱟᱜ ᱠᱟᱣᱟ? ᱵᱷᱚᱨᱚᱛ, ᱟᱢ ᱡᱮᱢ ᱞᱟᱹᱭᱮᱜᱼᱟ ᱚᱠᱚᱭᱟᱜ ᱦᱚᱸ ᱫᱚᱢ ᱵᱟᱹᱱᱩᱜ ᱠᱟᱣᱟ, ᱟᱹᱰᱤ ᱫᱷᱟᱣᱮᱢ ᱞᱟᱹᱭ ᱠᱮᱜᱼᱟ, ᱛᱚ ᱟᱢᱟᱜ ᱩᱱᱟᱹᱜ ᱫᱚᱢ ᱢᱮᱱᱟᱜ ᱠᱟᱣᱟ ᱡᱮ ᱢᱤᱫᱴᱤᱡ ᱫᱷᱚᱨᱚᱢᱮᱢ ᱵᱤᱨᱳᱫᱷ ᱫᱟᱲᱮᱭᱟᱜᱼᱟ? ᱫᱷᱚᱨᱚᱢ ᱫᱚ ᱪᱮᱫᱟᱜ ᱮᱢ ᱵᱤᱨᱳᱫᱷᱟ? ᱫᱷᱚᱨᱚᱢ ᱫᱚ ᱴᱷᱤᱠ ᱜᱮᱭᱟ, ᱟᱢ ᱠᱷᱨᱤᱥᱪᱟᱱ ᱨᱮᱢ ᱪᱟᱞᱟᱣ ᱠᱟᱱᱟ, ᱟᱹᱰᱤ ᱥᱟᱨᱦᱟᱣ᱾ ᱟᱨ ᱥᱟᱱᱛᱟᱲ ᱫᱚ ᱟᱞᱚᱢ ᱞᱟᱹᱭᱚᱜᱼᱟ, ᱵᱟᱥ ᱤᱱᱟᱹ ᱨᱮᱜᱮ ᱟᱯᱚᱛᱛᱤ ᱢᱮᱱᱟᱜ ᱠᱟᱣᱟ᱾ ᱥᱟᱱᱛᱟᱲ ᱫᱚ ᱟᱞᱚᱢ ᱞᱟᱹᱭᱚᱜᱼᱟ, ᱪᱮᱫᱟᱜ ᱥᱮ ᱟᱯᱮ ᱢᱟ ᱞᱟᱹᱭ ᱜᱮᱥᱮ ᱥᱟᱱᱛᱟᱲ ᱯᱮ ᱞᱟᱹᱭ ᱵᱟᱲᱟᱜ ᱠᱟᱱᱟ ᱜᱚᱴᱟ᱾ ᱟᱨ ᱡᱟᱦᱟᱸ ᱵᱮᱝᱠᱤᱝ ᱯᱷᱚᱨᱚᱢ ᱠᱚᱨᱮ ᱢᱟ ᱟᱯᱮ ᱢᱟ ᱨᱤᱞᱤᱡᱚᱱ ᱨᱮᱢᱟ ᱠᱷᱨᱤᱥᱪᱟᱱ ᱨᱮᱜᱮ ᱯᱮ ᱴᱤᱠᱮᱜᱼᱟ ᱵᱳᱫᱷᱚᱭ᱾ ᱮᱱᱠᱷᱟᱱ ᱫᱚ ᱢᱟᱞᱚᱴᱚᱜ ᱠᱟᱱ ᱫᱚᱠᱚ ᱥᱟᱱᱛᱟᱲ᱾ ᱛᱟᱭᱚᱢ ᱫᱚ ᱱᱚᱜᱼᱚ ᱱᱚᱝᱠᱟᱜᱼᱟ, ᱟᱢ ᱡᱮ ᱡᱟᱦᱟᱸ ᱞᱮᱠᱟ ᱠᱷᱨᱤᱥᱪᱟᱱ ᱫᱷᱚᱨᱚᱢᱮᱢ ᱢᱟᱱᱟᱣᱮᱫᱼᱟ ᱥᱮ ᱟᱨ ᱥᱟᱱᱛᱟᱲᱮᱢ ᱞᱟᱹᱭᱩᱜ ᱠᱟᱱᱟ, ᱛᱟᱭᱚᱢ ᱫᱚ ᱱᱚᱝᱠᱟᱜᱼᱟ, ᱡᱚᱛᱚ ᱦᱚᱲ ᱢᱟᱱᱮ ᱫᱷᱚᱨᱚᱢ ᱫᱚ ᱟᱞᱟᱫᱟ ᱟᱞᱟᱫᱟ ᱠᱚ ᱢᱟᱱᱟᱣᱟ, ᱠᱷᱟᱹᱞᱤ ᱧᱩᱛᱩᱢ ᱢᱟᱛᱨᱚ ᱨᱤᱱ ᱥᱟᱱᱛᱟᱲ ᱠᱚ ᱛᱟᱦᱮᱱᱟ᱾ ᱱᱟ ᱠᱟᱜᱚᱡᱽ ᱨᱮ, ᱱᱟ ᱡᱟᱦᱟᱸ ᱨᱮ, ᱱᱟ ᱤᱛᱤᱦᱟᱥ ᱨᱮ ᱥᱟᱱᱛᱟᱲ ᱠᱚ ᱛᱟᱦᱮᱱᱟ᱾ ᱵᱩᱡᱷᱟᱹᱣ? ᱥᱟᱱᱛᱟᱲ ᱫᱚᱠᱚ ᱪᱟᱵᱟ ᱩᱛᱟᱹᱨᱚᱜᱼᱟ᱾ ᱟᱫᱚ ᱛᱟᱭᱚᱢ ᱵᱤᱫᱟᱹᱞ ᱯᱮ ᱞᱟᱹᱭᱟ ᱡᱮ ᱵᱟᱝᱟ ᱟᱞᱮᱨᱮᱱ ᱯᱩᱨᱵᱚᱡᱽ ᱠᱚᱫᱚ ᱠᱷᱟᱹᱴᱤ ᱥᱟᱱᱛᱟᱲ ᱠᱟᱱ ᱛᱟᱦᱮᱱ ᱠᱚ᱾ ᱛᱟᱦᱚᱞᱮ ᱠᱷᱟᱱ ᱫᱚ ᱩᱱ ᱥᱚᱢᱚᱭ ᱟᱢ ᱪᱮᱫ ᱮᱢ ᱞᱟᱹᱭᱟ? ᱛᱟᱦᱚᱞᱮ ᱤᱧ ᱫᱚ ᱢᱤᱫᱴᱤᱡ ᱫᱚᱜᱽᱞᱟ ᱥᱟᱱᱛᱟᱲ ᱠᱟᱹᱱᱟᱹᱧ, ᱚᱱᱟᱢ ᱞᱟᱹᱭᱟ? ᱵᱟᱢ ᱞᱟᱹᱭᱟ ᱥᱮ? ᱛᱚ ᱚᱱᱮ ᱚᱱᱟ ᱠᱚ ᱟᱹᱰᱤᱜᱟᱱ ᱡᱤᱱᱤᱥ ᱢᱮᱱᱟᱜ ᱟᱠᱟᱫᱼᱟ, ᱵᱩᱡᱷᱟᱹᱣ᱾ ᱛᱚ ᱡᱟᱹᱥᱛᱤ ᱛᱚᱨᱠ ᱞᱮᱠᱷᱟᱱ ᱫᱚ ᱡᱟᱹᱥᱛᱤ ᱵᱟᱲᱦᱟᱜ ᱜᱮᱭᱟ, ᱟᱨ ᱟᱢᱟᱜ ᱯᱨᱚᱛᱮᱠ ᱠᱟᱛᱷᱟ ᱨᱮᱱᱟᱜ ᱢᱤᱢᱤᱫᱴᱟᱝ ᱯᱚᱭᱮᱱᱴ ᱨᱮᱱᱟᱜ ᱨᱤᱯᱞᱟᱭᱤᱧ ᱮᱢ ᱫᱟᱲᱮᱭᱟᱜᱼᱟ᱾ ᱛᱚ ᱡᱟᱹᱥᱛᱤ ᱵᱟᱭ ᱵᱟᱦᱥ ᱥᱟᱱᱟᱧ ᱠᱟᱱᱟ ᱱᱚᱣᱟ ᱠᱚ ᱠᱟᱛᱷᱟ ᱠᱚᱨᱮ ᱫᱚ᱾ ᱟᱹᱰᱤ ᱟᱸᱴ ᱟᱸᱡᱚᱢ ᱦᱩᱭᱱᱟ, ᱢᱟᱱᱮ ᱦᱤᱱᱫᱩ ᱢᱩᱥᱞᱤᱢ, ᱦᱤᱱᱫᱩ ᱢᱩᱥᱞᱤᱢ᱾ ᱟᱨ ᱱᱤᱛᱚᱜ ᱟᱵᱚᱣᱟᱜ ᱱᱚᱣᱟ ᱴᱚᱯᱤᱠ ᱟᱹᱰᱤ ᱟᱸᱴ ᱢᱟᱱᱮ ᱪᱟᱞᱟᱜ ᱠᱟᱱᱟ ᱡᱮ ᱵᱟᱝᱟ ᱥᱟᱨᱱᱟ ᱠᱷᱨᱤᱥᱪᱟᱱ, ᱥᱟᱨᱱᱟ ᱠᱷᱨᱤᱥᱪᱟᱱ᱾ ᱛᱚ ᱢᱤᱫᱴᱤᱡ ᱟᱨ ᱱᱚᱣᱟ ᱠᱷᱟᱹᱛᱤᱨ ᱦᱚᱸ ᱵᱟᱭ ᱵᱟᱦᱥ ᱥᱟᱱᱟᱧ ᱠᱟᱱᱟ ᱡᱮ ᱟᱢ ᱫᱚ ᱡᱟᱦᱟᱸ ᱞᱮᱠᱟ ᱟᱢᱟᱜ ᱵᱷᱤᱰᱤᱭᱳᱧ ᱧᱮᱞ ᱵᱟᱲᱟ ᱠᱮᱜᱼᱟ, ᱥᱮ ᱡᱟᱦᱟᱸ ᱛᱤᱱᱟᱹᱜ ᱠᱚ ᱠᱷᱨᱤᱥᱪᱟᱱ ᱠᱟᱱᱟ ᱩᱱᱠᱩᱣᱟᱜ ᱵᱷᱤᱰᱤᱭᱳ ᱠᱚᱧ ᱧᱮᱞ ᱵᱟᱲᱟ ᱠᱮᱜᱼᱟ, ᱛᱚ ᱩᱱᱠᱩ ᱫᱚ ᱵᱚᱲᱦᱮ ᱛᱮ ᱥᱟᱱᱛᱟᱲ ᱠᱚ ᱞᱟᱹᱭᱩᱜ ᱜᱮᱭᱟ, ᱞᱟᱹᱭᱩᱜ ᱜᱮᱭᱟ ᱠᱚ᱾ ᱡᱟᱦᱟᱸ ᱛᱤᱱᱟᱹᱜ ᱜᱮ ᱢᱟᱱᱮ ᱵᱟᱦᱥ ᱵᱟᱡᱤ ᱦᱩᱭᱩᱜ ᱱᱚᱣᱟ ᱤᱫᱤ ᱠᱟᱛᱮᱱ ᱫᱚ ᱞᱟᱹᱭᱩᱜ ᱜᱮᱭᱟ ᱠᱚ ᱩᱱᱠᱩ ᱫᱚ, ᱟᱨ ᱟᱞᱮ ᱫᱚ ᱵᱟᱞᱮ ᱮᱞᱟᱣ ᱠᱚᱣᱟ᱾ ᱟᱨ ᱞᱚᱥᱚᱫ ᱨᱮ ᱫᱷᱤᱨᱤᱢ ᱪᱟᱯᱟᱫ ᱠᱷᱟᱱ ᱫᱚ ᱱᱤᱡᱮ ᱜᱮ ᱯᱟᱹᱥᱤᱨᱟᱢᱟ, ᱚᱱᱮ ᱚᱱᱠᱟ᱾ ᱮᱱᱠᱷᱟᱱ ᱫᱚ ᱟᱯᱮ ᱫᱚ ᱢᱟᱱᱮ ᱥᱟᱱᱛᱟᱲ ᱵᱟᱝᱞᱮ ᱢᱮᱛᱟ ᱯᱮ ᱨᱮᱦᱚᱸ ᱱᱟᱦᱟᱜ ᱵᱚᱲᱦᱮ ᱛᱮᱯᱮ ᱞᱟᱹᱭᱩᱜ ᱠᱟᱱ ᱜᱮᱭᱟ᱾ ᱚᱱᱮ ᱚᱱᱠᱟᱱ ᱠᱟᱱᱟ ᱡᱤᱱᱤᱥ᱾ ᱛᱚ ᱱᱚᱣᱟ ᱤᱫᱤ ᱠᱟᱛᱮ ᱫᱚ ᱟᱫᱚ ᱠᱚᱱᱴᱨᱳᱵᱷᱟᱨᱥᱤ ᱤᱧ ᱛᱷᱨᱩ ᱠᱷᱚᱱ ᱫᱚ ᱟᱢᱟᱜ ᱨᱤᱯᱞᱟᱭ ᱞᱟᱜᱟᱱ ᱛᱮᱫᱚ ᱵᱷᱤᱰᱤᱭᱳ ᱵᱟᱭ ᱦᱤᱡᱩᱜᱼᱟ᱾ ᱛᱚ ᱡᱩᱫᱤ ᱟᱢᱮᱢ ᱵᱮᱱᱟᱣ ᱫᱟᱲᱮᱭᱟᱜ ᱠᱷᱟᱱ ᱰᱮᱞᱤ ᱢᱤᱫᱴᱤᱡ ᱮᱢ ᱵᱮᱱᱟᱣ ᱫᱟᱲᱮᱭᱟᱜᱼᱟ, ᱯᱨᱚᱢᱳᱥᱚᱱ ᱨᱮᱦᱚᱸ ᱦᱩᱭᱩᱜ ᱛᱤᱧᱟᱹ, ᱟᱨ ᱪᱮᱫ ᱮᱢ ᱪᱤᱠᱟᱹᱭᱟ᱾ ᱛᱚ ᱪᱚᱞᱚ ᱴᱷᱤᱠ ᱜᱮᱭᱟ, ᱦᱮᱸ ᱥᱮ, ᱱᱚᱣᱟ ᱵᱷᱤᱰᱤᱭᱳ ᱨᱮᱫᱚ ᱱᱤᱝᱠᱟᱹ ᱜᱮ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱟᱨ ᱡᱟᱦᱟᱸᱭ ᱦᱚᱲ ᱠᱚ ᱠᱚᱢᱮᱱᱴ ᱨᱮ ᱟᱹᱰᱤ ᱟᱸᱴ ᱜᱮᱭᱟᱱ ᱯᱮ ᱮᱢᱚᱜ ᱠᱟᱱ ᱛᱟᱦᱮᱸᱱ, ᱛᱚ ᱟᱯᱮ ᱠᱚᱴᱷᱮᱱ ᱫᱚ ᱢᱤᱫᱴᱤᱡ ᱠᱟᱛᱷᱟ, ᱛᱚ ᱩᱱᱟᱹᱜ ᱜᱮ ᱡᱩᱫᱤ ᱯᱮ ᱜᱮᱭᱟᱱᱤᱭᱟ, ᱢᱟᱱᱮ ᱱᱤᱡᱮᱨᱟᱜ ᱫᱟᱹᱲ ᱵᱟᱹᱜᱤ ᱠᱟᱛᱮ ᱫᱚ ᱮᱴᱟᱜᱟᱜ ᱨᱮᱫᱚ ᱵᱟᱯᱮ ᱪᱟᱞᱟᱣ ᱠᱚᱜᱼᱟ, ᱵᱩᱡᱷᱟᱹᱣ ᱠᱮᱜᱼᱟ ᱯᱮ ᱥᱮ? ᱯᱨᱚᱛᱮᱠ ᱡᱤᱱᱤᱥ ᱨᱮ ᱪᱮᱫ ᱥᱚᱝᱵᱤᱫᱷᱟᱱ, ᱥᱚᱝᱵᱤᱫᱷᱟᱱ ᱡᱤᱱᱤᱥ ᱨᱮ ᱪᱮᱫ ᱥᱚᱝᱵᱤᱫᱷᱟᱱ ᱚᱫᱷᱤᱠᱟᱨ ᱮ ᱮᱢ ᱠᱟᱣᱫᱤᱧᱟ, ᱥᱚᱝᱵᱤᱫᱷᱟᱱ ᱚᱫᱷᱤᱠᱟᱨ ᱮ ᱮᱢ ᱠᱟᱣᱫᱤᱧᱟ? ᱥᱚᱝᱵᱤᱫᱷᱟᱱ ᱢᱟ ᱱᱚᱣᱟ ᱦᱚᱸ ᱚᱫᱷᱤᱠᱟᱨ ᱮ ᱮᱢ ᱠᱟᱜᱼᱟ, ᱛᱟᱦᱞᱮ ᱤᱭᱟᱹ ᱟᱹᱫᱤᱵᱟᱹᱥᱤ ᱠᱚ ᱞᱟᱜᱟᱱ ᱫᱚ ᱢᱟᱱᱮ 5-10ᱴᱤ ᱵᱟᱹᱦᱩ ᱦᱚᱸ ᱞᱤᱜᱟᱞ ᱜᱮᱭᱟ, ᱛᱚᱵᱮ ᱪᱮᱫᱟᱜ ᱵᱟᱢ ᱫᱚᱦᱚᱭᱮᱫ ᱠᱚᱣᱟ 5-10ᱴᱤ ᱵᱟᱹᱦᱩ? ᱟᱥᱛᱷᱟ ᱨᱮᱱᱟᱜ ᱵᱮᱯᱟᱨ ᱠᱟᱱᱟ ᱥᱮ, ᱡᱟᱦᱟᱸ ᱟᱥᱛᱷᱟ ᱨᱮᱱᱟᱜ ᱡᱤᱱᱤᱥ ᱠᱟᱱᱟ ᱥᱮ, ᱚᱱᱟ ᱨᱮᱫᱚ ᱥᱚᱝᱵᱤᱫᱷᱟᱱ ᱵᱟᱭ ᱞᱟᱹᱜᱩᱜᱼᱟ᱾